ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧ ᱫᱚ ᱡᱟᱹᱨᱩᱢ ᱢᱟᱦᱟ, ᱪᱟᱹᱛ ᱵᱚᱸᱜᱟ ᱨᱮᱭᱟᱜ 21 ᱢᱟᱹᱦᱤᱛ᱾ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱤᱧ ᱫᱚ ᱫᱟᱫᱟ᱾ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱢᱮᱱ ᱟᱠᱟᱫᱟ, ᱡᱮᱜᱮᱛᱟᱹᱨᱤ ᱨᱮ ᱱᱟᱯᱟᱭ ᱠᱟᱹᱢᱤ ᱞᱟᱹᱜᱤᱫ ᱵᱤᱢᱥᱴᱮᱠ ᱜᱟᱶᱛᱟ ᱫᱚ ᱢᱚᱦᱚᱛ ᱟᱱᱟᱜ ᱮᱱᱮᱢ ᱮ ᱟᱸᱜᱚᱪ ᱫᱟᱲᱮᱭᱟᱜᱼᱟ᱾ ᱛᱷᱟᱭᱞᱮᱱᱰ ᱨᱮᱱᱟᱜ ᱵᱮᱝᱠᱚᱠ ᱨᱮ ᱥᱟᱯᱲᱟᱣ ᱟᱠᱟᱱ ᱛᱩᱨᱩᱭ ᱟᱱᱟᱜ ᱵᱤᱢᱥᱴᱮᱠ ᱞᱟᱯᱷᱟᱝ ᱦᱮᱞᱢᱮᱞ ᱨᱮ ᱢᱟᱨᱟᱝ ᱢᱚᱱᱛᱨᱤ ᱫᱚ ᱱᱚᱣᱟ ᱜᱟᱶᱛᱟ ᱟᱨᱦᱚᱸ ᱫᱟᱲᱮᱜ ᱞᱟᱹᱜᱤᱫ ᱡᱩᱫᱟᱹ ᱡᱩᱫᱟᱹ ᱴᱚᱴᱷᱟ ᱨᱮ 21 ᱫᱚᱯᱷᱟ ᱠᱟᱹᱢᱤ ᱦᱚᱨᱟ ᱯᱟᱱᱛᱷᱟ ᱨᱮᱱᱟᱜ ᱯᱨᱚᱥᱛᱟᱵ ᱮ ᱮᱢ ᱟᱠᱟᱫᱟ᱾ ᱩᱱᱤ ᱫᱚ ᱱᱚᱣᱟ ᱨᱮ ᱵᱟᱹᱱᱤᱡᱽ ᱵᱮᱯᱟᱨ ᱨᱮᱱᱟᱜ ᱠᱟᱛᱷᱟ ᱵᱤᱥᱮᱥ ᱠᱟᱭᱛᱮ ᱢᱮᱱ ᱟᱠᱟᱫᱟ᱾ ᱢᱟᱭᱟᱱᱢᱟᱨ ᱟᱨ ᱛᱷᱟᱭᱞᱮᱱᱰ ᱨᱮ ᱵᱚᱛᱚᱨᱟᱱ ᱚᱛ ᱞᱟᱲᱟᱣ ᱛᱮ ᱫᱷᱟᱱ ᱫᱷᱟᱥᱮᱨ ᱟᱠᱟᱱᱟ᱾ ᱵᱮᱵᱚᱥᱛᱷᱟ ᱞᱟᱹᱜᱤᱫ ᱢᱤᱫ ᱛᱮ ᱠᱟᱹᱢᱤ ᱞᱟᱹᱠᱛᱤ ᱨᱮᱱᱟᱜ ᱠᱟᱛᱷᱟ ᱦᱚᱸ ᱩᱱᱤ ᱫᱚᱭ ᱢᱮᱱ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱜᱚᱱᱚᱛᱟᱱᱛᱨᱤᱠ, ᱥᱛᱷᱤᱛᱤᱥᱤᱞ, ᱥᱟᱱᱛᱤᱯᱩᱨᱱᱚ ᱟᱨ ᱩᱛᱱᱟᱹᱣᱟᱱ ᱵᱟᱝᱞᱟᱫᱮᱥ ᱪᱮᱛᱟᱱ ᱠᱩᱠᱞᱤᱭ ᱨᱟᱠᱟᱵ ᱟᱠᱟᱫᱟ᱾ ᱵᱤᱢᱥᱴᱮᱠ ᱞᱟᱯᱷᱟᱝ ᱫᱩᱯᱲᱩᱵ ᱨᱮᱱᱟᱜ ᱯᱷᱟᱸᱠ ᱨᱮ ᱩᱱᱤ ᱫᱚ ᱛᱮᱦᱮᱧ ᱵᱟᱝᱞᱟᱫᱮᱥ ᱨᱤᱱᱤᱡ ᱢᱩᱬᱩᱫ ᱥᱚᱞᱦᱟ ᱮᱢᱚᱜᱤᱡ ᱢᱚᱦᱚᱢᱢᱚᱫᱽ ᱭᱩᱱᱩᱥ ᱥᱟᱶ ᱮ ᱧᱟᱯᱟᱢ ᱮᱱᱟ᱾ ᱩᱱᱤ ᱫᱚ ᱵᱟᱱᱟᱨ ᱫᱤᱥᱚᱢ ᱨᱮᱱ ᱢᱟᱱᱣᱟ ᱠᱚ ᱛᱟᱞᱟᱨᱮ ᱜᱟᱹᱦᱤᱨ ᱥᱟᱹᱜᱟᱹᱭ ᱪᱮᱛᱟᱱ ᱡᱳᱨ ᱮ ᱮᱢ ᱟᱠᱟᱫᱟ᱾ ᱥᱤᱢᱟᱹ ᱟᱲᱮ ᱨᱮ ᱩᱨᱤᱡ ᱟᱹᱱᱟᱹᱨᱤ ᱪᱟᱹᱞᱩᱭ ᱟᱨ ᱯᱟᱹᱴᱩᱵ ᱯᱟᱨᱚᱢ ᱡᱟᱸᱜᱮ ᱫᱟᱨᱟᱢ ᱫᱤᱥᱟᱹ ᱵᱟᱱᱟᱨ ᱯᱟᱦᱴᱟ ᱨᱮᱜᱮ ᱠᱟᱛᱷᱟ ᱫᱚ ᱨᱟᱠᱟᱵ ᱟᱠᱟᱱᱟ᱾ ᱦᱤᱱᱫᱩ ᱜᱟᱦᱞᱚᱜ ᱵᱟᱝᱞᱟᱫᱮᱥ ᱨᱤᱱ ᱥᱟᱱᱟᱢ ᱞᱮᱠᱷᱟ ᱠᱚᱢ ᱜᱟᱛᱟᱠ ᱠᱚ ᱱᱤᱨᱟᱹᱭ ᱤᱫᱤ ᱠᱟᱛᱮ ᱵᱷᱟᱨᱚᱛ ᱫᱚ ᱪᱤᱲᱤᱠ ᱨᱮ ᱢᱮᱱᱟᱭᱟ ᱢᱮᱱᱛᱮ ᱢᱟᱨᱟᱝ ᱢᱚᱱᱛᱨᱤ ᱫᱚᱭ ᱢᱮᱱ ᱟᱠᱟᱫᱟ᱾ ᱠᱮᱱᱫᱨᱤᱭᱚ ᱢᱚᱱᱛᱨᱤ ᱢᱟᱰᱮᱨ ᱫᱚ ᱨᱮᱞ ᱢᱚᱱᱛᱨᱚᱠ ᱨᱮᱱᱟᱜ ᱜᱩᱴ 18,658 ᱠᱟᱨᱳᱲ ᱴᱟᱠᱟ ᱠᱷᱚᱨᱚᱪ ᱠᱟᱛᱮ ᱯᱩᱱᱭᱟᱹ ᱯᱟᱱᱛᱷᱟᱭ ᱥᱟᱭ ᱟᱠᱟᱫᱟ᱾ ᱱᱟᱣᱟ ᱫᱤᱞᱞᱤ ᱨᱮ ᱛᱮᱦᱮᱧ ᱠᱷᱚᱵᱚᱨᱤᱭᱟᱹ ᱠᱚ ᱛᱩᱞᱩᱡ ᱥᱟᱢᱟᱝ ᱫᱟᱯᱨᱟᱢ ᱨᱮ ᱠᱮᱱᱫᱨᱤᱭᱚ ᱠᱷᱚᱵᱚᱨ ᱟᱨ ᱩᱪᱷᱟᱹᱱ ᱢᱚᱱᱛᱨᱤ ᱢᱟᱱᱚᱛᱟᱱ ᱚᱥᱣᱤᱱᱤ ᱵᱮᱥᱱᱚᱣ ᱫᱚᱭ ᱢᱮᱱ ᱠᱮᱫᱟ, ᱱᱚᱣᱟ ᱯᱟᱱᱛᱷᱟ ᱠᱚᱫᱚ ᱢᱚᱦᱟᱨᱟᱥᱴᱨᱚ, ᱳᱰᱤᱥᱟ ᱟᱨ ᱪᱷᱚᱛᱛᱤᱥᱜᱚᱲ ᱨᱮᱱᱟᱜ 15 ᱜᱚᱴᱟᱝ ᱡᱮᱞᱟ ᱥᱮᱵᱮᱫ ᱠᱟᱛᱮ ᱵᱷᱟᱨᱚᱛᱤᱭᱚ ᱨᱮᱞ ᱨᱮᱱᱟᱜ ᱱᱮᱴᱣᱟᱨᱠ ᱨᱮ ᱚᱱᱢᱟᱱ 1247 ᱠᱤᱞᱳᱢᱤᱴᱟᱨ ᱵᱟᱲᱦᱟᱜᱼᱟ᱾ ᱥᱩᱯᱨᱤᱢ ᱠᱳᱨᱴ ᱟᱜ ᱨᱟᱭ ᱛᱮ ᱚᱱᱢᱟᱱ 26,000 ᱢᱟᱪᱮᱛ ᱠᱟᱹᱢᱤᱭᱟᱹ ᱠᱚᱣᱟᱜ ᱪᱟᱹᱠᱨᱤ ᱵᱟᱹᱛᱤᱞ ᱛᱟᱭᱚᱢ ᱥᱟᱶᱛᱟ ᱨᱮᱱᱟᱜ ᱡᱩᱫᱟᱹ ᱡᱩᱫᱟᱹ ᱛᱷᱚᱠ ᱨᱮ ᱦᱩᱞᱟᱹ ᱪᱟᱢᱠᱟ ᱥᱤᱨᱡᱟᱹᱣ ᱟᱠᱟᱱᱟ᱾ ᱥᱚᱝᱥᱚᱫ ᱨᱮᱱᱟᱜ ᱞᱟᱯᱷᱟᱝ ᱠᱟᱸᱫᱷᱟ ᱨᱮ ᱛᱮᱦᱮᱧ ᱱᱚᱣᱟ ᱥᱟᱛᱟᱢ ᱨᱟᱠᱟᱵ ᱠᱮᱫᱟᱭ ᱵᱤᱡᱮᱯᱤ ᱥᱟᱝᱥᱚᱫ ᱞᱚᱠᱠᱷᱤᱠᱟᱱᱛᱚ ᱵᱟᱡᱽᱯᱮᱭᱤ᱾ ᱱᱤᱨᱳᱜᱽ ᱨᱮ ᱥᱚᱨᱠᱟᱨᱤ ᱱᱤᱭᱚᱢ ᱵᱟᱝ ᱢᱟᱱᱟᱣ ᱵᱟᱛᱟᱣ ᱟᱠᱟᱱᱟ ᱢᱮᱱᱛᱮ ᱩᱱᱤᱭᱟᱜ ᱞᱟᱹᱞᱤᱥ᱾ ᱱᱚᱣᱟ ᱪᱮᱛᱟᱱ ᱛᱨᱤᱱᱢᱩᱞ ᱠᱚᱝᱜᱨᱮᱥ ᱨᱮᱱ ᱥᱟᱝᱥᱚᱫ ᱠᱚᱫᱚ ᱟᱹᱰᱤ ᱟᱸᱴ ᱠᱚ ᱨᱚᱲ ᱠᱮᱫᱟ᱾ ᱱᱚᱛᱮ ᱟᱫᱟᱞᱚᱛ ᱟᱜ ᱦᱩᱠᱩᱢ ᱢᱟᱱᱟᱣ ᱠᱟᱛᱮ ᱟᱹᱰᱤ ᱩᱥᱟᱹᱨᱟ ᱱᱤᱭᱳᱜᱽ ᱨᱮᱱᱟᱜ ᱵᱚᱱᱫᱳᱵᱚᱥᱛ ᱦᱩᱭᱩᱜ ᱠᱟᱱᱟ ᱢᱮᱱᱛᱮ ᱥᱠᱩᱞ ᱥᱟᱨᱵᱷᱤᱥ ᱠᱚᱢᱤᱥᱚᱱ ᱨᱤᱱᱤᱡ ᱪᱮᱭᱟᱨᱢᱮᱱ ᱥᱤᱫᱽᱫᱷᱟᱨᱛᱷᱚ ᱢᱚᱡᱩᱢᱫᱟᱨ ᱢᱮᱱ ᱟᱠᱟᱫᱟᱭ᱾ ᱛᱮᱦᱮᱧ ᱢᱤᱫ ᱠᱷᱚᱵᱚᱨᱤᱭᱟᱹ ᱠᱚᱣᱟᱜ ᱫᱩᱯᱩᱲᱩᱵ ᱨᱮ ᱢᱟᱱᱚᱛᱟᱱ ᱢᱚᱡᱩᱢᱫᱟᱨ ᱫᱚᱭ ᱢᱮᱱ ᱠᱮᱫᱟ, ᱥᱚᱨᱠᱟᱨ ᱴᱷᱮᱡ ᱠᱷᱚᱱ ᱦᱟᱞᱮ ᱜᱮ ᱱᱚᱣᱟ ᱤᱫᱤ ᱠᱟᱛᱮ ᱪᱤᱴᱷᱤ ᱥᱟᱠᱟᱢ ᱦᱮᱡ ᱟᱠᱟᱱᱟ᱾ ᱱᱤᱭᱳᱜᱽ ᱵᱟᱹᱛᱤᱞ ᱠᱚᱢᱤᱥᱚᱱ ᱫᱚ ᱥᱟᱯᱲᱟᱣ ᱨᱮ ᱢᱮᱱᱟᱭᱟ᱾ ᱱᱟᱣᱟ ᱱᱤᱭᱳᱜᱽ ᱞᱟᱹᱜᱤᱫ ᱡᱟᱦᱟᱸᱭ ᱟᱹᱨᱡᱤ ᱥᱟᱠᱟᱢ ᱠᱚ ᱮᱢᱟ, ᱩᱱᱠᱩᱣᱟᱜ ᱩᱢᱮᱨ ᱨᱮ ᱪᱷᱟᱹᱲ ᱛᱟᱦᱮᱱᱟ᱾ ᱱᱚᱛᱮ ᱪᱟᱹᱠᱨᱤ ᱪᱟᱵᱟᱭᱮᱱᱛᱮ ᱠᱟᱹᱦᱤᱥ ᱛᱮ ᱟᱯᱲᱮ ᱛᱮ ᱜᱚᱡ ᱨᱮᱱᱟᱜ ᱮ ᱨᱤᱠᱟᱹᱭᱮᱫ ᱛᱟᱦᱮᱱ ᱫᱚᱠᱠᱷᱤᱱ 24 ᱯᱚᱨᱜᱚᱱᱟ ᱠᱮᱱᱤᱝ ᱨᱮᱱᱟᱜ ᱨᱟᱭᱵᱟᱜᱷᱤᱱᱤ ᱦᱟᱭ ᱥᱠᱩᱞ ᱱᱟᱜᱟᱢ ᱨᱤᱱᱤᱡ ᱢᱟᱪᱮᱛ ᱨᱩᱢᱟ ᱥᱤᱝ᱾ ᱩᱱᱤ ᱫᱚ ᱠᱮᱱᱤᱝ ᱢᱚᱦᱚᱠᱩᱢᱟ ᱦᱟᱥᱯᱟᱛᱟᱞ ᱨᱮᱠᱚ ᱵᱷᱚᱨᱛᱤ ᱟᱠᱟᱫᱮᱭᱟ᱾ ᱰᱷᱚᱞᱟᱦᱟᱴ ᱚᱴᱮᱡ ᱜᱷᱚᱴᱚᱱ ᱨᱮ ᱫᱳᱥᱤ ᱟᱠᱟᱫᱮ ᱠᱚ ᱛᱩᱥᱟᱨ ᱠᱟᱱᱛᱤ ᱵᱟᱱᱤᱠ ᱫᱚ ᱛᱮᱦᱮᱧ ᱥᱮᱛᱟᱜ ᱰᱷᱚᱞᱟᱦᱟᱴ ᱠᱷᱚᱱ ᱠᱚ ᱜᱨᱮᱯᱛᱟᱨ ᱟᱠᱟᱫᱮᱭᱟ᱾ ᱵᱟᱲᱟᱭ ᱟᱠᱟᱱᱟ, ᱫᱟᱫᱟᱛ ᱪᱚᱱᱫᱨᱚᱠᱟᱱᱛᱚ ᱥᱟᱶ ᱢᱮᱥᱟ ᱠᱟᱛᱮ ᱱᱚᱣᱟ ᱵᱮᱟᱭᱤᱱᱤ ᱯᱷᱚᱴᱠᱟ ᱵᱮᱵᱥᱟ ᱛᱟᱦᱮᱱ᱾ ᱛᱮᱦᱮᱧ ᱩᱱᱤ ᱫᱚ ᱠᱟᱠᱫᱤᱯ ᱢᱚᱦᱚᱠᱩᱢᱟ ᱟᱫᱟᱞᱚᱛ ᱨᱮᱠᱚ ᱥᱟᱢᱟᱝ ᱠᱮᱫᱮᱭᱟ᱾ ᱢᱟᱞᱫᱟ ᱨᱮᱱᱟᱜ ᱢᱮᱛᱷᱟᱵᱟᱲᱤ ᱨᱮ ᱦᱩᱭ ᱟᱠᱟᱱ ᱢᱤᱫ ᱴᱚᱴᱷᱟ ᱨᱮ ᱵᱤᱨᱳᱫᱷᱤ ᱫᱚᱞ ᱱᱮᱛᱟ ᱥᱩᱵᱮᱱᱫᱩ ᱚᱫᱷᱤᱠᱟᱨᱤ ᱚᱠᱟ ᱚᱠᱟ ᱡᱟᱭᱜᱟ ᱪᱟᱞᱟᱜ ᱥᱟᱱᱟᱭᱮ ᱠᱟᱱᱟ, ᱚᱱᱟ ᱦᱚᱞᱚᱯᱱᱟᱢᱟ ᱛᱟᱞᱟᱛᱮ ᱵᱟᱲᱟᱭ ᱦᱚᱪᱚ ᱞᱟᱹᱜᱤᱫ ᱠᱳᱞᱠᱟᱛᱟ ᱦᱟᱭᱠᱳᱨᱴ ᱮ ᱢᱮᱱ ᱟᱠᱟᱣᱟᱫᱮᱭᱟ᱾ ᱯᱚᱱᱚᱛ ᱨᱤᱱᱤᱡ ᱟᱭᱤᱱᱡᱤᱵᱤ ᱟᱯᱚᱛᱛᱤ ᱟᱠᱟᱫ ᱛᱮ ᱢᱮᱱ ᱠᱮᱫᱟ, ᱵᱤᱨᱳᱫᱷᱤ ᱫᱚᱞ ᱱᱮᱛᱟ ᱚᱸᱰᱮ ᱥᱮᱱ ᱞᱮᱱᱠᱷᱟᱱ ᱚᱥᱟᱱᱛᱤ ᱦᱩᱭ ᱫᱟᱲᱮᱭᱟᱜᱼᱟ᱾ ᱴᱚᱴᱷᱟ ᱨᱮ ᱨᱟᱸᱜᱟᱣ ᱯᱟᱥᱱᱟᱣ ᱨᱮᱱᱟᱜ ᱞᱟᱹᱞᱤᱥ ᱛᱮ ᱱᱤᱛᱚᱜ ᱦᱟᱹᱵᱤᱡ ᱛᱮ 20 ᱜᱚᱴᱟᱝ FIR ᱫᱟᱭᱮᱨ ᱟᱠᱟᱱᱟ᱾ 67 ᱡᱚᱱᱟ ᱫᱚᱠᱚ ᱜᱨᱮᱯᱛᱟᱨ ᱟᱠᱟᱫ ᱠᱚᱣᱟ ᱢᱮᱱᱛᱮ ᱦᱚᱸᱭ ᱢᱮᱱ ᱟᱠᱟᱫᱟ᱾ ᱱᱟᱣᱟ ᱠᱟᱨᱛᱮ ᱨᱟᱸᱜᱟᱣᱱᱟ ᱟᱞᱚ ᱥᱤᱨᱡᱟᱹᱜ ᱢᱟ, ᱚᱱᱛᱮ ᱦᱚᱸ ᱥᱟᱥᱚᱱᱤᱭᱟᱹ ᱫᱚᱭ ᱠᱚᱭᱚᱜ ᱟᱠᱟᱫᱟ᱾ ᱵᱤᱪᱟᱹᱨᱤᱭᱟᱹ ᱱᱚᱣᱟ ᱤᱫᱤ ᱠᱟᱛᱮ ᱩᱭᱦᱟᱹᱨ ᱟᱹᱪᱩᱨᱟ᱾ ᱯᱚᱱᱚᱛ ᱨᱮᱱᱟᱜ ᱡᱩᱫᱟᱹ ᱡᱩᱫᱟᱹ ᱡᱮᱞᱟ ᱨᱮ ᱫᱟᱨᱟᱭ ᱠᱟᱱ ᱢᱟᱦᱟ ᱨᱮ ᱱᱟᱥᱮ ᱡᱷᱤᱲᱤᱠ ᱡᱟᱹᱲᱤ ᱨᱮᱱᱟᱜ ᱟᱜᱟᱢ ᱠᱟᱛᱷᱟᱭ ᱢᱮᱱ ᱟᱠᱟᱫᱟ ᱦᱚᱭ ᱦᱤᱸᱥᱤᱫ ᱫᱚᱯᱛᱚᱨ᱾ ᱛᱮᱦᱮᱧ ᱦᱩᱰᱩᱨ ᱵᱤᱡᱽᱞᱤ ᱥᱟᱶᱛᱮ ᱡᱟᱹᱲᱤ ᱫᱟᱲᱮᱭᱟᱜᱼᱟᱭ ᱫᱚᱨᱭᱟ ᱟᱲᱮ ᱯᱚᱪᱷᱤᱢ ᱵᱟᱝᱞᱟ ᱟᱨ ᱯᱚᱪᱷᱤᱢ ᱱᱟᱠᱷᱟ ᱨᱮᱱᱟᱜ ᱡᱮᱞᱟ ᱡᱷᱟᱲᱜᱨᱟᱢ, ᱯᱩᱨᱩᱞᱤᱭᱟᱹ, ᱵᱤᱨᱵᱷᱩᱢ, ᱵᱟᱸᱠᱩᱲᱟ, ᱯᱚᱪᱷᱤᱢ ᱵᱚᱨᱫᱷᱚᱢᱟᱱ ᱨᱮ᱾ ᱠᱤᱪᱷᱩ ᱡᱟᱭᱜᱟ ᱠᱚᱨᱮ ᱜᱷᱚᱱᱴᱟ ᱨᱮ 40 ᱠᱷᱚᱱ 50 ᱠᱤᱞᱳᱢᱤᱴᱟᱨ ᱵᱮᱜᱽ ᱛᱮ ᱦᱚᱭ ᱫᱟᱜ ᱦᱩᱭ ᱫᱟᱲᱮᱭᱟᱜᱼᱟ᱾ ᱩᱛᱛᱚᱨ ᱵᱚᱝᱜᱚ ᱡᱮᱞᱟ ᱠᱚᱨᱮ ᱫᱚ ᱛᱮᱦᱮᱧ ᱡᱟᱹᱲᱤ ᱨᱮᱱᱟᱜ ᱠᱷᱚᱵᱚᱨ ᱵᱟᱹᱱᱩᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱡᱚᱜᱚᱫᱤᱥᱯᱩᱨ ᱠᱤᱭᱟᱹ ᱡᱷᱟᱨᱱᱟ ᱨᱩᱥᱤᱠᱟ ᱜᱟᱶᱛᱟ, ᱰᱮᱵᱽᱨᱟ, ᱯᱚᱪᱷᱤᱢ ᱢᱮᱫᱽᱱᱤᱯᱩᱨ᱾ ᱛᱮᱦᱮᱧᱟᱜ ᱢᱤᱨᱩ ᱟᱲᱟᱝ ᱟᱠᱷᱲᱟ ᱨᱮ ᱥᱮᱴᱮᱨ ᱢᱮᱱᱟᱜ ᱠᱚᱣᱟ ᱡᱚᱜᱽᱫᱤᱥᱯᱩᱨ ᱠᱤᱭᱟᱹ ᱡᱷᱟᱨᱱᱟ ᱨᱩᱥᱤᱠᱟ ᱜᱟᱶᱛᱟ ᱨᱮᱱ ᱵᱟᱹᱵᱩ ᱢᱟᱹᱭ ᱛᱟᱠᱚ᱾ ᱱᱚᱣᱟ ᱠᱤᱭᱟᱹ ᱡᱷᱟᱨᱱᱟ ᱨᱩᱥᱤᱠᱟ ᱜᱟᱶᱛᱟ ᱨᱮᱱᱟᱜ ᱴᱷᱤᱠᱟᱹᱱᱟ ᱫᱚ ᱠᱟᱱᱟ ᱟᱛᱳ ᱡᱚᱜᱽᱫᱤᱥᱯᱩᱨ, ᱰᱟᱠ ᱚᱲᱟᱜ ᱪᱷᱳᱴᱳ ᱵᱷᱚᱜᱚᱵᱟᱱᱯᱩᱨ, ᱛᱷᱟᱱᱟ ᱰᱮᱵᱽᱨᱟ, ᱡᱮᱞᱟ ᱫᱚ ᱯᱚᱪᱷᱤᱢ ᱢᱮᱫᱽᱱᱤᱯᱩᱨ᱾ ᱡᱚᱜᱽᱫᱤᱥᱯᱩᱨ ᱠᱤᱭᱟᱹ ᱡᱷᱟᱨᱱᱟ ᱨᱩᱥᱤᱠᱟ ᱜᱟᱶᱛᱟ ᱨᱮᱱ ᱵᱟᱹᱵᱩ ᱢᱟᱹᱭ ᱛᱟᱠᱚ ᱡᱷᱚᱛᱚ ᱜᱮᱯᱮ ᱥᱮᱴᱮᱨ ᱟᱠᱟᱱᱟ? ᱦᱳᱭ᱾ ᱟᱹᱰᱤ ᱱᱟᱯᱟᱭ, ᱟᱭᱢᱟ ᱯᱮ ᱦᱮᱡ ᱟᱠᱟᱱᱟ᱾ ᱟᱪᱪᱷᱟ, ᱮᱛᱚᱦᱚᱵ ᱞᱮᱜᱮ ᱵᱚᱱ ᱛᱮᱦᱮᱧᱟᱜ ᱢᱤᱨᱩ ᱟᱲᱟᱝ ᱟᱠᱷᱲᱟ᱾ ᱮᱛᱚᱦᱚᱵ ᱨᱮᱜᱮ ᱢᱟᱹᱭ, ᱟᱢᱟᱜ ᱧᱩᱛᱩᱢ ᱫᱚ ᱪᱮᱫ? ᱨᱟᱞᱤ ᱢᱟᱱᱰᱤ᱾ ᱨᱟᱞᱤ ᱢᱟᱱᱰᱤ᱾ ᱨᱟᱞᱤ ᱢᱟᱹᱭ, ᱟᱢ ᱫᱚ ᱪᱮᱫ ᱨᱮᱢ ᱯᱟᱲᱦᱟᱜᱼᱟ? 4 ᱨᱮ᱾ 4 ᱨᱮᱢ ᱯᱟᱲᱦᱟᱜᱼᱟ᱾ ᱟᱛᱳ ᱨᱮᱱᱟᱜ ᱥᱠᱩᱞ ᱨᱮᱜᱮᱢ ᱯᱟᱲᱦᱟᱜᱼᱟ? ᱦᱳᱭ᱾ ᱟᱪᱪᱷᱟ, ᱟᱹᱰᱤ ᱱᱟᱯᱟᱭ᱾ ᱨᱟᱞᱤ ᱢᱟᱹᱭ, ᱨᱟᱞᱤ ᱢᱟᱱᱰᱤ, ᱪᱮᱫ ᱮᱢ ᱟᱸᱡᱚᱢ ᱟᱵᱚᱱᱟ ᱟᱢ? ᱥᱮᱨᱮᱧ᱾ ᱥᱮᱨᱮᱧ? ᱪᱮᱫ ᱥᱮᱨᱮᱧ? ᱫᱚᱝ᱾ ᱫᱚᱝ ᱥᱮᱨᱮᱧ᱾ ᱱᱟᱯᱟᱭ, ᱢᱟᱥᱮ ᱥᱮᱨᱮᱧ ᱢᱮ᱾ ᱫᱚᱝ ᱫᱚ ᱚᱠᱟᱨᱮ ᱡᱟᱱᱟᱢ ᱞᱮᱱ, ᱫᱚᱝ ᱫᱚ ᱚᱠᱟᱨᱮ ᱵᱩᱥᱟᱹᱲ ᱞᱮᱱ, ᱫᱚᱝ ᱫᱚ ᱞᱤᱥᱚᱭ ᱞᱟᱥᱟᱭ, ᱫᱚᱝ ᱫᱚ ᱞᱤᱥᱚᱭ ᱞᱟᱥᱟᱭ᱾ ᱫᱚᱝ ᱫᱚ ᱦᱤᱦᱤᱲᱤ ᱨᱮ ᱡᱟᱱᱟᱢ ᱞᱮᱱ, ᱫᱚᱝ ᱫᱚ ᱯᱤᱯᱤᱲᱤ ᱨᱮ ᱵᱩᱥᱟᱹᱲ ᱞᱮᱱ, ᱫᱚᱝ ᱫᱚ ᱞᱤᱥᱚᱭ ᱞᱟᱥᱟᱭ, ᱫᱚᱝ ᱫᱚ ᱞᱤᱥᱚᱭ ᱞᱟᱥᱟᱭ᱾ ᱫᱚᱝ ᱫᱚ ᱚᱠᱟᱨᱮ ᱡᱟᱱᱟᱢ ᱞᱮᱱ, ᱫᱚᱝ ᱫᱚ ᱚᱠᱟᱨᱮ ᱵᱩᱥᱟᱹᱲ ᱞᱮᱱ, ᱫᱚᱝ ᱫᱚ ᱞᱤᱥᱚᱭ ᱞᱟᱥᱟᱭ, ᱫᱚᱝ ᱫᱚ ᱞᱤᱥᱚᱭ ᱞᱟᱥᱟᱭ᱾ ᱫᱚᱝ ᱫᱚ ᱦᱤᱦᱤᱲᱤ ᱨᱮ ᱡᱟᱱᱟᱢ ᱞᱮᱱ, ᱫᱚᱝ ᱫᱚ ᱯᱤᱯᱤᱲᱤ ᱨᱮ ᱵᱩᱥᱟᱹᱨ ᱞᱮᱱ, ᱫᱚᱝ ᱫᱚ ᱞᱤᱥᱚᱭ ᱞᱟᱥᱟᱭ᱾ ᱫᱚᱝ ᱫᱚ ᱞᱤᱥᱚᱭ ᱞᱟᱥᱟᱭ᱾ ᱟᱹᱰᱤ ᱱᱟᱯᱟᱭ ᱨᱟᱞᱤ ᱢᱟᱱᱰᱤ, ᱟᱹᱰᱤ ᱱᱟᱯᱟᱭ ᱢᱤᱫᱴᱟᱝ ᱫᱚᱝ ᱥᱮᱨᱮᱧ ᱮ ᱟᱸᱡᱚᱢᱟᱫ ᱵᱚᱱᱟ᱾ ᱥᱮᱫᱟᱭ ᱥᱮᱨᱮᱧ ᱠᱟᱱᱟ, ᱢᱟᱨᱮ ᱥᱮᱨᱮᱧ ᱠᱟᱱᱟ, ᱟᱹᱰᱤ ᱱᱟᱯᱟᱭᱮᱢ ᱟᱸᱡᱚᱢᱟᱫ ᱵᱚᱱᱟ ᱨᱟᱞᱤ ᱢᱟᱹᱭ᱾ ᱟᱨ ᱵᱟᱹᱵᱩᱣᱟᱜ ᱧᱩᱛᱩᱢ ᱫᱚ ᱪᱮᱫ? ᱵᱩᱫᱽᱫᱷᱚᱫᱮᱵ ᱢᱟᱱᱰᱤ᱾ ᱵᱩᱫᱽᱫᱷᱚᱫᱮᱵ ᱢᱟᱱᱰᱤ᱾ ᱵᱩᱫᱽᱫᱷᱚᱫᱮᱵ, ᱟᱢ ᱫᱚ ᱚᱠᱟ ᱪᱟᱱᱟᱪ ᱨᱮᱢ ᱯᱟᱲᱦᱟᱜᱼᱟ? 3᱾ 3 ᱨᱮᱢ ᱯᱟᱲᱦᱟᱜᱼᱟ᱾ ᱚᱠᱟ ᱥᱠᱩᱞ ᱨᱮ? ᱪᱷᱳᱴᱳ ᱵᱷᱚᱜᱚᱵᱟᱱᱯᱩᱨ ᱨᱮ᱾ ᱪᱷᱳᱴᱳ ᱵᱷᱚᱜᱚᱵᱟᱱᱯᱩᱨ ᱥᱠᱩᱞ ᱨᱮᱜᱮ ᱠᱞᱟᱥ 3 ᱨᱮᱢ ᱯᱟᱲᱦᱟᱜᱼᱟ᱾ ᱵᱩᱫᱽᱫᱷᱚᱫᱮᱵ ᱢᱟᱱᱰᱤ, ᱟᱢ ᱫᱚ ᱪᱮᱫ ᱮᱢ ᱟᱸᱡᱚᱢ ᱟᱵᱚᱱᱟ? ᱢᱤᱫᱴᱟᱝ ᱚᱱᱚᱬᱦᱮ᱾ ᱚᱱᱚᱬᱦᱮ, ᱢᱟᱥᱮ ᱟᱸᱡᱚᱢ ᱟᱵᱚᱱ ᱢᱮ᱾ ᱟᱥᱟᱲ ᱥᱟᱱ ᱡᱟᱹᱯᱩᱫ ᱫᱤᱱ ᱡᱷᱟᱲ ᱡᱷᱟᱲᱮ ᱫᱟᱜᱽ, ᱠᱟᱴ ᱩᱫ ᱢᱟᱫ ᱩᱫ ᱨᱮᱴᱚ ᱫᱚᱠᱚ ᱨᱟᱜᱽ, ᱦᱩᱨ ᱦᱩᱨ ᱦᱩᱰᱩᱨ ᱟᱛᱮ ᱥᱟᱱᱟᱢ ᱠᱚᱲᱮ ᱡᱷᱟᱜᱽ, ᱵᱤᱞᱤᱫ ᱵᱟᱞᱟᱫ ᱵᱤᱡᱽᱞᱤ ᱵᱟᱵᱮᱨ ᱨᱤᱢᱤᱞ ᱰᱟᱦᱟᱨ ᱜᱟᱜᱽ, ᱜᱟᱰᱟ ᱢᱩᱰᱩ ᱥᱤᱢᱟᱹ ᱥᱟᱨᱮ ᱧᱮᱞ ᱧᱮᱞ ᱛᱮ ᱥᱟᱰᱮᱨᱟ, ᱥᱚᱨᱚᱡ ᱯᱚᱴᱚᱡ ᱢᱤᱦᱩ ᱢᱮᱨᱚᱢ ᱰᱮᱨᱟ ᱛᱮᱠᱚ ᱨᱩᱣᱟᱹᱲᱚᱜ, ᱥᱚᱨᱚ ᱥᱚᱨᱚ ᱪᱩᱞᱦᱟᱹ ᱥᱮᱸᱜᱮᱞ ᱫᱟᱠᱟ ᱵᱟᱝ ᱤᱥᱤᱱᱚᱜ, ᱨᱟᱵᱟᱝ ᱛᱮᱠᱚ ᱞᱩᱝᱠᱩᱪᱚᱜ, ᱜᱤᱫᱽᱨᱟᱹ ᱠᱚᱠᱚ ᱡᱩᱨᱩᱜᱚᱜ᱾ ᱟᱹᱰᱤ ᱱᱟᱯᱟᱭ, ᱟᱹᱰᱤ ᱱᱟᱯᱟᱭ ᱵᱩᱫᱽᱫᱷᱚᱫᱮᱵ ᱢᱟᱱᱰᱤ, ᱟᱹᱰᱤ ᱱᱟᱯᱟᱭ ᱢᱤᱫᱴᱟᱝ ᱚᱱᱚᱬᱦᱮ ᱟᱸᱡᱚᱢᱟᱫ ᱵᱚᱱᱟ᱾ ᱢᱟᱹᱭ, ᱟᱢᱟᱜ ᱧᱩᱛᱩᱢ ᱫᱚ ᱪᱮᱫ? ᱥᱩᱱᱤᱛᱟ ᱦᱮᱢᱵᱨᱚᱢ᱾ ᱥᱩᱱᱤᱛᱟ ᱦᱮᱢᱵᱨᱚᱢ᱾ ᱥᱩᱱᱤᱛᱟ, ᱟᱢ ᱫᱚ ᱚᱠᱟ ᱠᱞᱟᱥ ᱨᱮᱢ ᱯᱟᱲᱦᱟᱜᱼᱟ? 6 ᱨᱮ᱾ 6 ᱨᱮᱢ ᱯᱟᱲᱦᱟᱜᱼᱟ᱾ ᱚᱠᱟ ᱥᱠᱩᱞ ᱨᱮ? ᱯᱟᱸᱪᱜᱟᱲᱟ ᱦᱟᱭ ᱥᱠᱩᱞ᱾ ᱥᱩᱱᱤᱛᱟ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱥᱮᱨᱮᱧ᱾ ᱥᱮᱨᱮᱧ᱾ ᱪᱮᱫ ᱥᱮᱨᱮᱧ ᱮᱢ ᱟᱸᱡᱚᱢ ᱟᱵᱚᱱᱟ? ᱯᱚᱨᱚᱵᱽ᱾ ᱯᱚᱨᱚᱵᱽ ᱥᱮᱨᱮᱧ᱾ ᱟᱪᱪᱷᱟ, ᱢᱟᱥᱮ ᱥᱮᱨᱮᱧ ᱢᱮ᱾ ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱᱟ ᱫᱟᱫᱟ ᱟᱹᱰᱤ ᱥᱟᱸᱜᱮ ᱜᱮ᱾ ᱟᱵᱚ ᱢᱮᱱᱟᱜ ᱵᱚᱱᱟ ᱫᱟᱫᱟ ᱟᱹᱰᱤ ᱥᱟᱸᱜᱮ ᱜᱮ᱾ ᱟᱥᱟᱢ ᱠᱷᱚᱱ ᱮᱛᱚᱦᱚᱵ ᱠᱟᱛᱮ ᱵᱮᱝᱜᱚᱞ, ᱵᱤᱦᱟᱨ ᱥᱟᱶᱛᱮ ᱩᱲᱤᱥᱥᱟ, ᱡᱷᱟᱲᱠᱷᱚᱸᱰ ᱫᱷᱟᱹᱨᱤᱡ ᱫᱟᱫᱟ ᱢᱤᱫ ᱞᱮᱛᱟᱲ ᱜᱮ᱾ ᱩᱲᱤᱥᱥᱟ, ᱡᱷᱟᱲᱠᱷᱚᱸᱰ ᱫᱷᱟᱹᱵᱤᱡ ᱫᱟᱫᱟ ᱢᱤᱫ ᱞᱮᱛᱟᱲ ᱜᱮ᱾ ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱᱟ ᱫᱟᱫᱟ ᱟᱹᱰᱤ ᱥᱟᱸᱜᱮ ᱜᱮ᱾ ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱᱟ ᱫᱟᱫᱟ ᱟᱹᱰᱤ ᱥᱟᱸᱜᱮ ᱜᱮ᱾ ᱟᱥᱟᱢ ᱠᱷᱚᱱ ᱮᱛᱚᱦᱚᱵ ᱠᱟᱛᱮ ᱵᱮᱝᱜᱚᱞ ᱵᱤᱦᱟᱨ ᱥᱟᱶᱛᱮ ᱩᱲᱤᱥᱥᱟ ᱡᱷᱟᱲᱠᱷᱚᱸᱰ ᱫᱷᱟᱹᱨᱤᱡ ᱫᱟᱫᱟ ᱢᱤᱫ ᱢᱮᱛᱟᱲ ᱜᱮ᱾ ᱩᱲᱤᱥᱥᱟ ᱡᱷᱟᱲᱠᱷᱚᱸᱰ ᱫᱷᱟᱹᱨᱤᱡ ᱫᱟᱫᱟ ᱢᱤᱫ ᱢᱮᱛᱟᱲ ᱜᱮ᱾ ᱢᱟᱹᱭ ᱥᱩᱱᱤᱛᱟ ᱫᱚ ᱟᱹᱰᱤ ᱱᱟᱯᱟᱭ ᱢᱤᱫᱴᱟᱝ ᱥᱮᱨᱮᱧ ᱮ ᱟᱸᱡᱚᱢᱟᱫ ᱵᱚᱱᱟ᱾ ᱵᱟᱹᱵᱩ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱠᱤᱨᱚᱱ ᱠᱤᱥᱠᱩ᱾ ᱠᱤᱨᱚᱱ ᱠᱤᱥᱠᱩ᱾ ᱟᱨ ᱠᱤᱨᱚᱱ ᱫᱚ ᱪᱮᱫ ᱨᱮᱢ ᱯᱟᱲᱦᱟᱜᱼᱟ? ᱠᱞᱟᱥ 4᱾ ᱟᱪᱪᱷᱟ ᱠᱤᱨᱚᱱ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱚᱱᱚᱬᱦᱮᱢ ᱞᱟᱹᱭᱟ? ᱟᱪᱪᱷᱟ, ᱢᱟᱥᱮ ᱛᱟᱦᱞᱮ ᱞᱟᱹᱭ ᱢᱮ᱾ ᱮ ᱛᱟᱞᱟ ᱢᱟᱹᱭ, ᱛᱟᱞᱟ ᱢᱟᱹᱭ, ᱨᱟᱪᱟ ᱡᱚᱜᱽ ᱢᱮ, ᱜᱟᱹᱭ ᱜᱚᱲᱟ ᱠᱟᱰᱟ ᱜᱚᱲᱟ ᱜᱩᱨᱤᱡ ᱜᱤᱰᱤ ᱢᱮ, ᱦᱟᱱᱛᱮ ᱱᱟᱛᱮ ᱡᱚᱵᱽᱨᱟ ᱡᱚᱜ ᱜᱤᱰᱤ ᱢᱮ, ᱫᱮᱢᱮᱨ ᱫᱮᱢᱮᱨ ᱫᱤᱯᱤᱞ ᱠᱟᱛᱮ ᱵᱟᱹᱫᱽ ᱤᱫᱤ ᱢᱮ, ᱱᱟᱱᱛᱮ ᱚᱲᱟᱜ ᱵᱟᱹᱫᱽ ᱠᱷᱚᱱᱟᱜ ᱫᱟᱹᱛᱟᱹᱱᱤ ᱦᱤᱡᱩᱜ ᱢᱮ, ᱥᱤᱞᱟᱹᱴ ᱯᱚᱛᱚᱵ ᱟᱹᱜᱩ ᱠᱟᱛᱮ ᱚᱞᱚᱜ ᱫᱩᱲᱩᱵ ᱢᱮ᱾ ᱵᱟᱹᱵᱩ ᱠᱤᱨᱚᱱ ᱟᱹᱰᱤ ᱱᱟᱯᱟᱭ ᱢᱤᱫᱴᱟᱝ ᱚᱱᱚᱬᱦᱮ ᱟᱸᱡᱚᱢᱟᱫ ᱵᱚᱱᱟ᱾ ᱟᱪᱪᱷᱟ, ᱚᱱᱟ ᱛᱟᱭᱱᱚᱢ ᱱᱚᱰᱮ ᱥᱮᱴᱮᱨ ᱢᱮᱱᱟᱭᱟ ᱚᱨᱪᱚᱱᱟ ᱦᱟᱸᱥᱫᱟ, ᱦᱮᱸ ᱥᱮ? ᱟᱢᱟᱜ ᱧᱩᱛᱩᱢ ᱫᱚ ᱚᱨᱪᱚᱱᱟ ᱦᱟᱸᱥᱫᱟ ᱥᱮ? ᱦᱳᱭ᱾ ᱦᱮᱸ, ᱚᱨᱪᱚᱱᱟ ᱦᱟᱸᱥᱫᱟ᱾ ᱟᱪᱪᱷᱟ, ᱚᱨᱪᱚᱱᱟ, ᱟᱢ ᱫᱚ ᱚᱠᱟ ᱠᱞᱟᱥ ᱨᱮᱢ ᱯᱟᱲᱦᱟᱜᱼᱟ? 4᱾ ᱟᱢ ᱦᱚᱸ ᱠᱞᱟᱥ 4 ᱨᱮᱢ ᱯᱟᱲᱦᱟᱜᱼᱟ? ᱚᱠᱟ ᱥᱠᱩᱞ ᱨᱮ? ᱵᱷᱚᱜᱚᱵᱟᱱᱯᱩᱨ᱾ ᱵᱷᱚᱜᱚᱵᱟᱱᱯᱩᱨ ᱥᱠᱩᱞ ᱨᱮ᱾ ᱚᱨᱪᱚᱱᱟ ᱦᱟᱸᱥᱫᱟ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱥᱮᱨᱮᱧ᱾ ᱥᱮᱨᱮᱧᱟᱢ? ᱪᱮᱫ ᱥᱮᱨᱮᱧ? ᱫᱚᱝ ᱥᱮᱨᱮᱧ᱾ ᱫᱚᱝ ᱥᱮᱨᱮᱧ? ᱦᱳᱭ᱾ ᱟᱪᱪᱷᱟ, ᱢᱟᱥᱮ ᱥᱮᱨᱮᱧ ᱢᱮ᱾ ᱵᱤᱨ ᱵᱩᱨᱩᱢ ᱫᱟᱬᱟᱱ ᱨᱮ ᱥᱮ ᱫᱟᱨᱮ ᱱᱟᱹᱲᱤᱢ ᱴᱷᱤᱠᱟᱹᱭᱟ, ᱥᱟᱹᱨᱤ ᱥᱟᱨᱡᱚᱢ ᱫᱟᱨᱮ ᱦᱟᱹᱨᱭᱟᱹᱲ ᱜᱮ ᱫᱚ ᱜᱚ, ᱥᱟᱹᱨᱤ ᱥᱟᱨᱡᱚᱢ ᱫᱟᱨᱮ ᱦᱟᱹᱨᱭᱟᱹᱲ ᱜᱮ ᱫᱚ᱾ ᱫᱤᱥᱚᱢᱮᱢ ᱫᱟᱬᱟᱱ ᱨᱮ ᱥᱮ ᱡᱟᱹᱛᱤ ᱫᱷᱚᱨᱚᱢᱮᱢ ᱴᱷᱤᱠᱟᱹᱭᱟ, ᱟᱵᱚ ᱥᱟᱱᱛᱟᱲ ᱡᱟᱹᱛᱤ ᱨᱤᱞᱟᱹᱢᱟᱞᱟ ᱜᱚ, ᱟᱵᱚ ᱥᱟᱱᱛᱟᱲ ᱡᱟᱹᱛᱤ ᱨᱤᱞᱟᱹᱢᱟᱞᱟ᱾ ᱚᱨᱪᱚᱱᱟ ᱦᱟᱸᱥᱫᱟ ᱢᱤᱫᱴᱟᱝ ᱥᱮᱨᱮᱧ ᱮ ᱟᱸᱡᱚᱢᱟᱫ ᱵᱚᱱᱟ᱾ ᱵᱟᱹᱵᱩ, ᱟᱢᱟᱜ ᱧᱩᱛᱩᱢ ᱫᱚ ᱪᱮᱫ? ᱫᱮᱵᱽᱨᱟᱡᱽ ᱵᱮᱥᱨᱟ᱾ ᱫᱮᱵᱽᱨᱟᱡᱽ ᱵᱮᱥᱨᱟ᱾ ᱚᱠᱟ ᱠᱞᱟᱥ ᱨᱮᱢ ᱯᱟᱲᱦᱟᱜᱼᱟ? 3᱾ ᱠᱞᱟᱥ 3 ᱨᱮ᱾ ᱚᱠᱟᱨᱮ? ᱟᱹᱛᱩ ᱨᱮᱱᱟᱜ᱾ ᱟᱹᱛᱩ ᱨᱮᱱᱟᱜ ᱥᱠᱩᱞ ᱨᱮᱜᱮ? ᱟᱪᱪᱷᱟ, ᱫᱮᱵᱽᱨᱟᱡᱽ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱢᱤᱫᱴᱟᱝ ᱠᱟᱹᱦᱱᱤᱧ ᱞᱟᱹᱭᱟ᱾ ᱠᱟᱹᱦᱱᱤᱢ ᱞᱟᱹᱭᱟ? ᱟᱪᱪᱷᱟ, ᱢᱟᱥᱮ ᱞᱟᱹᱭ ᱢᱮ, ᱠᱟᱹᱦᱱᱤ ᱨᱮᱱᱟᱜ ᱧᱩᱛᱩᱢ ᱪᱮᱫ? ᱥᱟᱨᱜᱟ ᱦᱚᱯᱚᱱ᱾ ᱥᱟᱨᱜᱟ ᱦᱚᱯᱚᱱ ᱰᱷᱩᱞᱟᱹ ᱪᱮᱛᱟᱱ ᱨᱮ ᱫᱮᱡ ᱟᱠᱟᱱ ᱛᱮ ᱫᱟᱬᱟ ᱵᱟᱲᱟᱭᱮᱫᱟᱭ᱾ ᱪᱮᱫ ᱪᱚ ᱥᱤᱵᱤᱞ ᱜᱮ ᱥᱚ ᱧᱟᱢ ᱠᱮᱫᱮᱭᱟ᱾ ᱟᱡ ᱟᱭᱳ ᱦᱚᱦᱚᱣᱟᱭ ᱠᱟᱱᱟᱭ, "ᱮᱭᱳ, ᱦᱤᱡᱩᱜ ᱢᱮ, ᱱᱚᱰᱮ ᱥᱤᱵᱤᱞ ᱜᱮ ᱥᱚ ᱧᱟᱢ ᱠᱮᱫᱤᱧᱟ᱾" ᱥᱟᱨᱜᱟ ᱦᱚᱯᱚᱱ ᱡᱤ ᱡᱤ ᱛᱮ ᱪᱟᱜ ᱠᱟᱱᱟᱭ᱾ ᱧᱮᱞᱟᱭ ᱵᱟᱨᱭᱟ ᱯᱟᱴᱞᱟ ᱛᱮᱨᱮ ᱠᱟᱭᱨᱟ ᱵᱤᱞᱤ ᱢᱮᱱᱟᱜᱼᱟ᱾ ᱟᱡ ᱭᱳ ᱥᱮ ᱦᱮᱡ ᱟᱛᱮ ᱢᱮᱛᱟᱭ ᱠᱟᱱᱟᱭ, "ᱮᱭᱳ, ᱤᱧ ᱚᱱᱮ ᱠᱟᱭᱨᱟ ᱵᱤᱞᱤ ᱡᱚᱢᱩᱱ, ᱪᱚᱞᱚ ᱥᱮ ᱤᱧ ᱧᱮᱞᱟ᱾" ᱟᱡ ᱭᱳ ᱞᱟᱹᱭᱫᱟᱭ, "ᱵᱟᱹᱵᱩ, ᱚᱱᱮ ᱠᱟᱭᱨᱟ ᱵᱤᱞᱤ ᱫᱚ ᱟᱞᱚᱢ ᱡᱚᱢᱟ, ᱚᱸᱰᱮ ᱫᱚ ᱫᱷᱟᱨᱚᱯ ᱠᱚ ᱚᱰᱟᱣ ᱠᱟᱫᱟ᱾ ᱟᱢ ᱱᱚᱸᱰᱮ ᱫᱩᱜ ᱦᱟᱛᱟᱲᱚᱜ ᱢᱮ, ᱤᱧ ᱟᱢ ᱞᱟᱹᱜᱤᱫ ᱠᱟᱭᱨᱟ ᱵᱤᱞᱤ ᱯᱤᱡᱟᱹ ᱟᱹᱜᱩᱣᱟᱢ ᱠᱟᱱᱟ ᱞᱟᱝ᱾" ᱟᱡ ᱭᱳ ᱫᱚ ᱪᱟᱞᱟᱣᱮᱱᱟᱭ᱾ ᱥᱟᱨᱜᱟ ᱦᱚᱯᱚᱱᱟᱜ ᱞᱳᱵᱷ ᱵᱟᱝ ᱥᱟᱢᱵᱲᱟᱣ ᱞᱮᱱ ᱛᱟᱭᱟ᱾ ᱯᱟᱴᱟ ᱞᱟᱛᱟᱨ ᱨᱮ ᱵᱚᱞᱚᱭᱮᱱᱟᱭ ᱛᱮ ᱠᱟᱭᱨᱟ ᱵᱤᱞᱤ ᱡᱚᱢ ᱪᱷᱩᱴᱟᱹᱣ ᱮᱱᱟᱭ᱾ ᱪᱮᱫ ᱪᱚ ᱦᱤᱞᱟᱹᱣᱮᱱᱟ᱾ ᱥᱟᱨᱜᱟ ᱦᱚᱯᱚᱱ ᱫᱟᱹᱲ ᱩᱰᱩᱝᱚᱜ ᱠᱟᱱᱛᱮ ᱰᱟᱸᱰᱟ ᱨᱮ ᱫᱷᱟᱨᱚᱯ ᱮᱱᱟᱭ᱾ ᱪᱮᱸᱜ ᱪᱮᱸᱜ ᱨᱟᱜ ᱮᱫᱟᱭ, ᱪᱮᱸᱜ ᱪᱮᱸᱜ ᱨᱟᱜ ᱮᱫᱟᱭ᱾ ᱟᱡ ᱭᱳ ᱚᱱᱮ ᱟᱸᱡᱚᱢ ᱟᱛᱮ ᱜᱮ ᱫᱟᱹᱲ ᱦᱮᱡ ᱮᱱᱟᱭ᱾ ᱟᱡ ᱭᱳ ᱞᱟᱹᱭᱫᱟᱭ, "ᱵᱟᱹᱵᱩ, ᱤᱧᱟᱹᱜ ᱠᱟᱛᱷᱟ ᱫᱚ ᱵᱟᱝ ᱟᱸᱡᱚᱢ ᱞᱮᱫᱟᱢ᱾ ᱱᱤᱛᱚᱜ ᱫᱚ ᱥᱟᱨᱜᱟ ᱦᱚᱯᱚᱱ ᱨᱟᱜ ᱨᱟᱜ ᱛᱮ ᱜᱚᱡ ᱮᱱᱟᱭ᱾" ᱚᱱᱟ ᱠᱷᱟᱹᱛᱤᱨ ᱠᱚ ᱞᱟᱹᱭ ᱦᱚᱪᱚ ᱠᱟᱫᱟ ᱠᱚ, ᱵᱟᱵᱟ ᱟᱭᱳᱣᱟᱜ ᱠᱟᱛᱷᱟ ᱟᱸᱡᱚᱢ ᱦᱩᱭᱩᱜᱼᱟ ᱟᱨ ᱢᱟᱨᱟᱝ ᱦᱚᱲᱟᱜ ᱠᱟᱛᱷᱟ ᱠᱚ ᱟᱸᱡᱚᱢᱟ᱾ ᱫᱮᱵᱽᱨᱟᱡᱽ ᱵᱮᱥᱨᱟ ᱟᱹᱰᱤ ᱱᱟᱯᱟᱭ ᱢᱤᱫᱴᱟᱝ ᱠᱟᱹᱦᱱᱤ ᱟᱸᱡᱚᱢᱟᱫ ᱵᱚᱱᱟᱭ᱾ ᱢᱟᱹᱭ, ᱟᱢᱟᱜ ᱧᱩᱛᱩᱢ ᱫᱚ ᱪᱮᱫ? ᱜᱤᱛᱟ ᱦᱟᱸᱥᱫᱟ᱾ ᱜᱤᱛᱟ ᱦᱟᱸᱥᱫᱟ᱾ ᱚᱠᱟ ᱠᱞᱟᱥ ᱨᱮᱢ ᱯᱟᱲᱦᱟᱜᱼᱟ? ᱠᱞᱟᱥ 3᱾ ᱠᱞᱟᱥ 3 ᱨᱮᱱᱟᱜ ᱟᱹᱛᱩ ᱨᱮᱱᱟᱜ ᱥᱠᱩᱞ ᱨᱮᱜᱮ? ᱦᱳᱭ᱾ ᱟᱪᱪᱷᱟ᱾ ᱢᱟᱹᱭ ᱜᱤᱛᱟ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱥᱮᱨᱮᱧ᱾ ᱥᱮᱨᱮᱧ᱾ ᱪᱮᱫ ᱥᱮᱨᱮᱧ? ᱯᱚᱨᱚᱵᱽ᱾ ᱯᱚᱨᱚᱵᱽ ᱥᱮᱨᱮᱧ ᱮᱢ ᱥᱮᱨᱮᱧᱟ᱾ ᱢᱟᱥᱮ ᱥᱮᱨᱮᱧ ᱢᱮ᱾ ᱫᱟᱨᱮ ᱜᱩᱡᱩᱜ ᱠᱷᱟᱱ ᱧᱮᱞ ᱧᱮᱞ ᱛᱮ ᱢᱤᱨᱩ ᱪᱮᱬᱮ ᱨᱟᱜᱟᱭ, ᱢᱤᱨᱩ ᱪᱮᱬᱮ ᱨᱟᱜᱟᱭ ᱫᱟᱫᱟ ᱫᱟᱭᱟ ᱦᱟᱭᱟ ᱜᱮ, ᱢᱤᱨᱩ ᱪᱮᱬᱮ ᱨᱟᱜᱟᱭ ᱫᱟᱫᱟ ᱫᱟᱭᱟ ᱦᱟᱭᱟ ᱜᱮ᱾ ᱜᱩᱡᱩᱜ ᱠᱷᱟᱱ ᱟᱵᱚᱣᱟᱜ ᱡᱟᱹᱛᱤ ᱫᱷᱚᱨᱚᱢ ᱫᱟᱨᱮ, ᱜᱩᱡᱩᱜ ᱠᱷᱟᱱ ᱟᱵᱚᱣᱟᱜ ᱡᱟᱹᱛᱤ ᱫᱷᱚᱨᱚᱢ ᱫᱟᱨᱮ, ᱪᱮᱫᱟᱜ ᱵᱟᱵᱚᱱ ᱨᱟᱜᱟᱭ ᱫᱟᱫᱟ ᱟᱵᱚ ᱚᱱᱟ ᱧᱮᱞᱛᱮ? ᱪᱮᱫᱟᱜ ᱵᱟᱵᱚᱱ ᱨᱟᱜᱟᱭ ᱫᱟᱫᱟ ᱟᱵᱚ ᱚᱱᱟ ᱧᱮᱞᱛᱮ? ᱟᱹᱰᱤ ᱱᱟᱯᱟᱭ ᱜᱤᱛᱟ, ᱜᱤᱛᱟ ᱦᱟᱸᱥᱫᱟ, ᱟᱹᱰᱤ ᱱᱟᱯᱟᱭ ᱢᱤᱫᱴᱟᱝ ᱯᱚᱨᱚᱵᱽ ᱥᱮᱨᱮᱧ ᱟᱸᱡᱚᱢᱟᱫ ᱵᱚᱱᱟ᱾ ᱵᱟᱹᱵᱩ, ᱟᱢᱟᱜ ᱧᱩᱛᱩᱢ ᱢᱟ ᱞᱟᱹᱭ ᱢᱮ᱾ ᱚᱵᱷᱤᱡᱤᱛ ᱢᱩᱨᱢᱩ᱾ ᱚᱵᱷᱤᱡᱤᱛ ᱢᱩᱨᱢᱩ᱾ ᱚᱵᱷᱤᱡᱤᱛ, ᱟᱢ ᱫᱚ ᱚᱠᱟ ᱠᱞᱟᱥ ᱨᱮᱢ ᱯᱟᱲᱦᱟᱜᱼᱟ? ᱠᱞᱟᱥ 5᱾ ᱠᱞᱟᱥ 5 ᱨᱮ? ᱚᱠᱟ ᱥᱠᱩᱞ ᱨᱮ? ᱯᱟᱸᱪᱜᱚᱲᱟ ᱦᱟᱭ ᱥᱠᱩᱞ᱾ ᱟᱪᱪᱷᱟ᱾ ᱚᱵᱷᱤᱡᱤᱛ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱚᱱᱚᱬᱦᱮ᱾ ᱚᱱᱚᱬᱦᱮᱢ ᱞᱟᱹᱭᱟ? ᱚᱱᱚᱬᱦᱮ ᱨᱮᱱᱟᱜ ᱧᱩᱛᱩᱢ? ᱯᱟᱧᱪᱮᱛ ᱵᱩᱨᱩ ᱯᱟᱨᱚᱢ ᱠᱟᱛᱮ᱾ ᱯᱟᱧᱪᱮᱛ ᱵᱩᱨᱩ ᱯᱟᱨᱚᱢ ᱠᱟᱛᱮ? ᱟᱪᱪᱷᱟ, ᱢᱟᱥᱮ ᱞᱟᱹᱭ ᱢᱮ᱾ ᱯᱟᱧᱪᱮᱛ ᱵᱩᱨᱩ ᱪᱚᱴ ᱨᱮ ᱦᱟᱹᱲᱩᱭ ᱨᱩᱣᱟᱹᱜ ᱠᱟᱱ ᱟᱠᱟᱞ ᱥᱟᱠᱟᱞ᱾ ᱥᱚᱜᱚᱫ ᱫᱚ ᱨᱚᱜᱚᱫ ᱵᱚᱜᱚᱫ ᱨᱟᱱᱮ ᱯᱟᱸᱡᱟᱭ᱾ ᱪᱮᱢᱮᱧ ᱫᱚ ᱞᱮᱢᱮᱧ ᱞᱮᱢᱮᱧ ᱨᱟᱱᱮ ᱨᱤᱫ᱾ ᱦᱚᱨᱚ ᱫᱚ ᱛᱷᱚᱨᱚ ᱵᱚᱠᱚ ᱨᱟᱱᱮ ᱞᱟᱜᱟᱭ᱾ ᱛᱳᱭᱳ ᱫᱚ ᱛᱤ ᱛᱩᱱᱩᱢ᱾ ᱨᱩᱸᱰᱟᱹ ᱫᱚ ᱥᱩᱱᱩᱢ ᱵᱚᱸᱜᱟᱭ᱾ ᱵᱩᱨᱩ ᱞᱩᱠᱩᱭ ᱛᱤᱠᱤᱱ ᱡᱟᱲᱮ ᱠᱟᱱᱟ᱾ ᱵᱟᱹᱵᱩ ᱚᱵᱷᱤᱡᱤᱛ ᱱᱟᱯᱟᱭ ᱢᱤᱫᱴᱟᱝ ᱚᱱᱚᱬᱦᱮ ᱟᱸᱡᱚᱢᱟᱫ ᱵᱚᱱᱟ᱾ ᱚᱵᱷᱤᱡᱤᱛ, ᱭᱩ ᱵᱟᱵᱟᱣᱟᱜ ᱠᱟᱛᱷᱟ ᱠᱚᱢ ᱟᱸᱡᱚᱢ ᱜᱮᱭᱟ? ᱦᱳᱭ᱾ ᱯᱟᱲᱦᱟᱜ ᱫᱩᱲᱩᱵ ᱠᱤᱱ ᱞᱟᱹᱭᱟ? ᱦᱚᱸ᱾ ᱟᱢ ᱫᱩᱲᱩᱵ ᱟᱢ? ᱦᱚᱸ᱾ ᱟᱨ ᱡᱚᱠᱷᱚᱱ ᱠᱷᱮᱞᱮᱢ ᱪᱟᱞᱟᱜᱼᱟ, ᱮᱜᱮᱨ ᱜᱮᱭᱟ ᱠᱤᱱ? ᱦᱚᱸ᱾ ᱚᱠᱚᱭ ᱵᱮᱥᱤ ᱮᱜᱮᱨᱟ, ᱭᱩ ᱥᱮ ᱵᱟᱵᱟ? ᱚᱠᱚᱭ ᱦᱚᱸ ᱵᱟᱝ᱾ ᱚᱠᱚᱭ ᱦᱚᱸ ᱵᱟᱝ? ᱚᱠᱚᱭ ᱦᱚᱸ ᱵᱟᱹᱠᱤᱱ ᱮᱜᱮᱨ ᱢᱮᱭᱟ? ᱦᱚᱸ᱾ ᱟᱪᱪᱷᱟ, ᱟᱹᱰᱤ ᱱᱟᱯᱟᱭ᱾ ᱟᱢ ᱟᱢ ᱛᱮᱜᱮ ᱚᱞᱚᱜ ᱮᱢ ᱫᱩᱲᱩᱵᱼᱟ, ᱟᱢ ᱟᱢ ᱛᱮᱜᱮ ᱥᱠᱩᱞᱮᱢ ᱪᱟᱞᱟᱜᱼᱟ, ᱱᱚᱣᱟ ᱫᱚ ᱟᱹᱰᱤ ᱵᱷᱟᱜᱮ ᱠᱟᱛᱷᱟ ᱠᱟᱱᱟ᱾ ᱦᱮᱸ ᱢᱟᱹᱭ, ᱟᱢᱟᱜ ᱧᱩᱛᱩᱢ ᱢᱟ ᱞᱟᱹᱭ ᱢᱮ᱾ ᱠᱚᱞᱯᱚᱱᱟ ᱢᱟᱱᱰᱤ᱾ ᱠᱚᱞᱯᱚᱱᱟ ᱢᱟᱱᱰᱤ᱾ ᱠᱚᱞᱯᱚᱱᱟ, ᱟᱢ ᱫᱚ ᱚᱠᱟ ᱠᱞᱟᱥ ᱨᱮᱢ ᱯᱟᱲᱦᱟᱜᱼᱟ? ᱠᱞᱟᱥ 4᱾ ᱠᱞᱟᱥ 4 ᱨᱮ᱾ ᱚᱠᱟ ᱥᱠᱩᱞ? ᱟᱛᱳ ᱨᱮᱱᱟᱜ ᱥᱠᱩᱞ᱾ ᱟᱛᱳ ᱨᱮᱱᱟᱜ ᱥᱠᱩᱞ ᱨᱮᱜᱮ? ᱦᱳᱭ᱾ ᱟᱪᱪᱷᱟ ᱠᱚᱞᱯᱚᱱᱟ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱠᱩᱫᱩᱢ᱾ ᱠᱩᱫᱩᱢᱮᱢ ᱞᱟᱹᱭᱟ? ᱦᱳᱭ᱾ ᱟᱪᱪᱷᱟ, ᱠᱩᱫᱩᱢᱮᱢ ᱞᱟᱹᱭᱟ, ᱠᱚᱞᱯᱚᱱᱟ ᱠᱩᱫᱩᱢᱮ ᱞᱟᱹᱭᱟ, ᱟᱨ ᱟᱯᱮ ᱡᱟᱦᱟᱸᱭ ᱠᱚᱯᱮ ᱥᱮᱴᱮᱨ ᱟᱠᱟᱱᱟ, ᱟᱯᱮ ᱫᱚ ᱛᱮᱞᱟ ᱯᱮ ᱞᱟᱹᱭᱟ ᱛᱚ? ᱟᱪᱪᱷᱟ, ᱠᱚᱞᱯᱚᱱᱟ, ᱢᱟᱥᱮ ᱢᱤᱫᱴᱟᱝ ᱠᱩᱫᱩᱢ ᱞᱟᱹᱭ ᱢᱮ᱾ ᱠᱩᱫᱩᱢ ᱨᱮ ᱠᱩᱲᱤᱫ ᱠᱩᱲᱤᱫ, ᱢᱤᱫᱴᱟᱝ ᱯᱩᱠᱷᱨᱤ ᱨᱮ ᱵᱟᱨ ᱨᱚᱠᱚᱢ ᱫᱟᱜ, ᱢᱟ ᱞᱟᱹᱭ ᱯᱮ ᱪᱮᱫ? ᱢᱤᱫᱴᱟᱝ ᱯᱩᱠᱷᱨᱤ ᱨᱮ ᱵᱟᱨ ᱨᱚᱠᱚᱢ ᱫᱟᱜ, ᱢᱟ ᱞᱟᱹᱭ ᱯᱮ ᱪᱮᱫ? ᱢᱟ ᱞᱟᱹᱭ ᱯᱮ᱾ ᱵᱮᱞᱮ᱾ ᱪᱮᱫ? ᱵᱮᱞᱮ᱾ ᱵᱮᱞᱮ᱾ ᱪᱮᱫ, ᱴᱷᱤᱠᱮ ᱞᱟᱹᱭ ᱠᱟᱫᱟ? ᱦᱮᱸ᱾ ᱴᱷᱤᱠᱮ ᱞᱟᱹᱭ ᱠᱟᱫᱟ? ᱦᱳᱭ᱾ ᱟᱪᱪᱷᱟ, ᱟᱨ ᱠᱩᱫᱩᱢ ᱢᱮᱱᱟᱜ ᱛᱟᱢᱟ? ᱦᱳᱭ᱾ ᱟᱨ ᱢᱟ ᱞᱟᱹᱭ ᱢᱮ᱾ ᱠᱩᱫᱩᱢ ᱨᱮ ᱠᱩᱲᱤᱫ ᱠᱩᱲᱤᱫ, ᱤᱧ ᱧᱮᱞ ᱠᱚ ᱦᱮᱡ ᱮᱱᱟ, ᱟᱢ ᱠᱚ ᱤᱫᱤ ᱠᱮᱫ ᱢᱮᱭᱟ᱾ ᱤᱧ ᱧᱮᱞ ᱠᱚ ᱦᱮᱡ ᱮᱱᱟ, ᱟᱢ ᱠᱚ ᱤᱫᱤ ᱠᱮᱫ ᱢᱮᱭᱟ᱾ ᱚᱠᱚᱭ ᱯᱮ ᱞᱟᱹᱭ ᱫᱟᱲᱮᱭᱟᱜᱼᱟ ᱱᱚᱣᱟ ᱨᱮᱱᱟᱜ? ᱢᱟᱛᱠᱚᱢ᱾ ᱦᱮᱸ? ᱢᱟᱛᱠᱚᱢ᱾ ᱢᱟᱛᱠᱚᱢ᱾ ᱴᱷᱤᱠᱮ ᱞᱟᱹᱭ ᱠᱟᱫᱟ? ᱦᱳᱭ᱾ ᱟᱪᱪᱷᱟ᱾ ᱢᱟᱹᱭ, ᱟᱢ ᱫᱚ ᱨᱟᱞᱤ ᱠᱟᱱᱟᱢ ᱥᱮ? ᱦᱳᱭ᱾ ᱦᱮᱸ, ᱨᱟᱞᱤ ᱞᱟᱹᱭ ᱫᱟᱲᱮᱭᱟᱫᱟ᱾ ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱢᱟᱛᱠᱚᱢ᱾ ᱟᱪᱪᱷᱟ ᱢᱟᱹᱭ ᱠᱚᱞᱯᱚᱱᱟ, ᱟᱢᱟᱜ ᱟᱨᱦᱚᱸ ᱠᱩᱫᱩᱢ ᱢᱮᱱᱟᱜᱼᱟ? ᱦᱳᱭ᱾ ᱦᱮᱸ, ᱢᱟ ᱞᱟᱹᱭ ᱢᱮ᱾ ᱠᱩᱫᱩᱢ ᱨᱮ ᱠᱩᱲᱤᱫ ᱠᱩᱲᱤᱫ, ᱛᱤ ᱨᱮᱦᱚᱸ ᱵᱟᱭ ᱵᱷᱩᱞᱟ, ᱥᱚᱵ ᱥᱟᱨᱟᱫᱤᱱ ᱠᱚ ᱫᱟᱞᱮᱭᱟ, ᱢᱟ ᱞᱟᱹᱭ ᱯᱮ ᱪᱮᱫ? ᱚᱠᱚᱭ ᱞᱟᱹᱭᱟ? ᱤᱧ᱾ ᱟᱢ ᱜᱮᱢ ᱞᱟᱹᱭᱟ? ᱨᱟᱞᱤ? ᱦᱳᱭ᱾ ᱟᱢ ᱜᱮᱢ ᱞᱟᱹᱭᱟ? ᱟᱪᱪᱷᱟ, ᱢᱟ ᱞᱟᱹᱭ ᱢᱮ᱾ ᱰᱷᱟᱠ᱾ ᱰᱷᱟᱠ᱾ ᱴᱷᱤᱠᱮ ᱞᱟᱹᱭ ᱠᱟᱫᱟ? ᱦᱳᱭ᱾ ᱟᱪᱪᱷᱟ, ᱱᱚᱣᱟ ᱦᱚᱸ ᱴᱷᱤᱠᱮ ᱞᱟᱹᱭ ᱠᱟᱫᱟ᱾ ᱟᱨ ᱠᱩᱫᱩᱢ ᱢᱮᱱᱟᱜ ᱛᱟᱢᱟ? ᱦᱳᱭ᱾ ᱦᱮᱸ, ᱢᱟ ᱞᱟᱹᱭ ᱢᱮ᱾ ᱠᱩᱫᱩᱢ ᱨᱮ ᱠᱩᱲᱤᱫ ᱠᱩᱲᱤᱫ, ᱫᱟᱜ ᱧᱩ ᱞᱮᱠᱷᱟᱱ ᱜᱮ ᱜᱩᱡᱩᱜᱼᱟᱭ᱾ ᱫᱟᱜ ᱧᱩ ᱞᱮᱠᱷᱟᱱ ᱜᱮ ᱜᱩᱡᱩᱜᱼᱟᱭ᱾ ᱚᱠᱚᱭ ᱯᱮ ᱞᱟᱹᱭ ᱫᱟᱲᱮᱭᱟᱜᱼᱟ? ᱤᱧ᱾ ᱟᱢ ᱜᱮᱢ ᱞᱟᱹᱭᱟ? ᱡᱷᱚᱛᱚ ᱜᱮᱢ ᱵᱟᱰᱟᱭᱟ ᱟᱢ ᱫᱚ᱾ ᱟᱪᱪᱷᱟ, ᱢᱟ ᱞᱟᱹᱭ ᱢᱮ ᱪᱮᱫ? ᱥᱮᱸᱜᱮᱞ᱾ ᱥᱮᱸᱜᱮᱞ, ᱴᱷᱤᱠᱮ ᱞᱟᱹᱭ ᱠᱟᱫᱟ? ᱦᱳᱭ᱾ ᱟᱪᱪᱷᱟ, ᱥᱮᱸᱜᱮᱞ ᱫᱚ ᱫᱟᱜ ᱮ ᱧᱩ ᱞᱮᱠᱷᱟᱱ ᱜᱮ ᱜᱩᱡᱩᱜᱼᱟ, ᱦᱮᱸ ᱥᱮ? ᱦᱳᱭ᱾ ᱦᱮᱸ᱾ ᱟᱪᱪᱷᱟ, ᱟᱨ ᱠᱩᱫᱩᱢ ᱢᱮᱱᱟᱜ ᱛᱟᱢᱟ? ᱵᱟᱝ᱾ ᱟᱫᱚ ᱢᱩᱪᱟᱹᱫ ᱮᱱ ᱛᱟᱢᱟ? ᱦᱳᱭ᱾ ᱟᱪᱪᱷᱟ, ᱠᱚᱞᱯᱚᱱᱟ ᱢᱟᱱᱰᱤ ᱠᱩᱫᱩᱢᱮ ᱟᱸᱡᱚᱢᱟᱫ ᱵᱚᱱᱟ ᱟᱨ ᱨᱟᱞᱤ ᱢᱟᱱᱰᱤ ᱛᱮᱞᱟᱭ ᱮᱢ ᱠᱮᱫᱟ᱾ ᱱᱤᱛᱚᱜ ᱫᱚ ᱵᱟᱹᱵᱩ, ᱧᱩᱛᱩᱢ ᱞᱟᱹᱭ ᱛᱟᱢ ᱞᱟᱦᱟᱛᱮ᱾ ᱢᱤᱞᱚᱱ ᱠᱤᱥᱠᱩ᱾ ᱢᱤᱞᱚᱱ ᱠᱤᱥᱠᱩ? ᱦᱳᱭ᱾ ᱢᱤᱞᱚᱱ ᱠᱤᱥᱠᱩ, ᱢᱤᱞᱚᱱ, ᱟᱢ ᱫᱚ ᱡᱷᱚᱛᱚ ᱠᱷᱚᱱᱮᱢ ᱦᱩᱰᱤᱧᱟ ᱧᱮᱞᱚᱜ ᱠᱟᱱᱟ, ᱦᱮᱸ? ᱛᱤᱱᱟᱹᱜ ᱩᱢᱮᱨ ᱛᱟᱢ? ᱵᱟᱰᱟᱭᱟᱢ? ᱵᱟᱝ᱾ ᱵᱟᱢ ᱵᱟᱰᱟᱭᱟ? ᱪᱮᱫ ᱨᱮᱢ ᱯᱟᱲᱦᱟᱜᱼᱟ? 1᱾ ᱠᱞᱟᱥ 1 ᱨᱮᱢ ᱯᱟᱲᱦᱟᱜᱼᱟ? ᱦᱳᱭ᱾ ᱟᱨ ᱥᱠᱩᱞᱮᱢ ᱪᱟᱞᱟᱜ ᱜᱮᱭᱟ ᱥᱮ ᱵᱟᱝ? ᱵᱟᱝ᱾ ᱵᱟᱝ? ᱟᱪᱪᱷᱟ, ᱥᱟᱹᱨᱤ ᱠᱟᱛᱷᱟᱢ ᱞᱟᱹᱭ ᱠᱮᱫᱟ, ᱦᱮᱸ ᱥᱮ? ᱛᱟᱦᱞᱮ ᱠᱞᱟᱥ 1 ᱨᱮ ᱪᱤᱠᱟᱹᱛᱮᱢ ᱯᱟᱲᱦᱟᱜ ᱠᱟᱱᱟ, ᱥᱠᱩᱞ ᱵᱟᱢ ᱪᱟᱞᱟᱜ ᱠᱷᱟᱱ? ᱥᱚᱵ ᱫᱤᱱ ᱜᱮ ᱵᱟᱹᱧ ᱪᱟᱞᱟᱜ ᱜᱮᱭᱟ᱾ ᱪᱟᱞᱟᱜ ᱜᱮᱭᱟᱢ, ᱵᱟᱝ ᱥᱮ? ᱥᱠᱩᱞ ᱫᱚᱢ ᱪᱟᱞᱟᱜ ᱜᱮᱭᱟ? ᱦᱮᱸ, ᱪᱟᱞᱟᱜ ᱜᱮᱭᱟ᱾ ᱢᱤᱞᱚᱱ ᱮᱲᱮ ᱠᱟᱛᱷᱟ ᱵᱟᱭ ᱞᱟᱹᱭᱟ, ᱥᱠᱩᱞ ᱫᱚᱭ ᱪᱟᱞᱟᱜ ᱜᱮᱭᱟ᱾ ᱟᱪᱪᱷᱟ, ᱢᱤᱞᱚᱱ ᱠᱤᱥᱠᱩ, ᱢᱤᱞᱚᱱ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱥᱮᱨᱮᱧ᱾ ᱥᱮᱨᱮᱧᱟᱢ? ᱪᱮᱫ ᱥᱮᱨᱮᱧ? ᱚᱱᱟ ᱫᱚ ᱵᱟᱹᱧ ᱵᱟᱰᱟᱭᱟ᱾ ᱵᱟᱢ ᱵᱟᱰᱟᱭᱟ? ᱠᱷᱟᱹᱞᱤ ᱥᱮᱨᱮᱧ ᱜᱮᱢ ᱵᱟᱰᱟᱭᱟ, ᱦᱮᱸ ᱥᱮ? ᱦᱮᱸ, ᱴᱷᱤᱠ, ᱴᱷᱤᱠ, ᱴᱷᱤᱠ᱾ ᱟᱪᱪᱷᱟ, ᱢᱟᱥᱮ ᱥᱮᱨᱮᱧ ᱢᱮ᱾ ᱫᱷᱟᱹᱨᱛᱤ ᱨᱮᱵᱚᱱ ᱡᱟᱱᱟᱢ ᱟᱠᱟᱱ ᱡᱚᱛᱚ ᱠᱷᱚᱱᱟᱜ ᱢᱟᱲᱟᱝ ᱛᱮ, ᱟᱲᱟᱝ ᱫᱚᱵᱚᱱ ᱡᱤᱭᱟᱹᱣ ᱞᱮᱜᱼᱟ ᱟᱵᱚ ᱜᱮ ᱢᱟᱲᱟᱝ᱾ ᱟᱲᱟᱝ ᱫᱚᱵᱚᱱ ᱡᱤᱭᱟᱹᱣ ᱞᱮᱜᱼᱟ ᱟᱵᱚ ᱜᱮ ᱢᱟᱲᱟᱝ᱾ ᱦᱩᱲᱩᱫ ᱠᱷᱩᱱᱴᱤ ᱫᱷᱤᱨᱤ ᱫᱟᱲᱮ ᱟᱵᱚ ᱜᱮᱵᱚᱱ ᱵᱟᱛᱟᱣᱟ᱾ ᱵᱚᱸᱜᱟ ᱵᱩᱨᱩ ᱫᱮᱵᱟ ᱥᱮᱵᱟ ᱟᱵᱚ ᱜᱮ ᱢᱟᱲᱟᱝ᱾ ᱵᱚᱸᱜᱟ ᱵᱩᱨᱩ ᱫᱮᱵᱟ ᱥᱮᱵᱟ ᱟᱵᱚ ᱜᱮ ᱢᱟᱲᱟᱝ᱾ ᱟᱹᱰᱤ ᱱᱟᱯᱟᱭ᱾ ᱵᱟᱹᱵᱩ ᱢᱤᱞᱚᱱ, ᱟᱹᱰᱤ ᱱᱟᱯᱟᱭ ᱢᱤᱫᱴᱟᱝ ᱥᱮᱨᱮᱧ ᱮ ᱟᱸᱡᱚᱢᱟᱫ ᱵᱚᱱᱟ᱾ ᱠᱞᱟᱥ 1 ᱨᱮᱢ ᱯᱟᱲᱦᱟᱜᱼᱟ, ᱟᱹᱰᱤ ᱡᱷᱚᱛᱚ ᱠᱷᱚᱱᱮᱢ ᱦᱩᱰᱤᱧᱟ, ᱮᱱᱛᱮ ᱨᱮᱦᱚᱸ ᱟᱹᱰᱤ ᱱᱟᱯᱟᱭᱮᱢ ᱥᱮᱨᱮᱧ ᱠᱮᱫᱟ᱾ ᱟᱪᱪᱷᱟ, ᱱᱤᱛᱚᱜ ᱫᱚ ᱢᱟᱹᱭ, ᱟᱢᱟᱜ ᱧᱩᱛᱩᱢ ᱫᱚ ᱪᱮᱫ? ᱥᱩᱯᱚᱨᱱᱟ ᱢᱩᱨᱢᱩ᱾ ᱥᱩᱯᱚᱨᱱᱟ ᱢᱩᱨᱢᱩ᱾ ᱥᱩᱯᱚᱨᱱᱟ ᱫᱚ ᱚᱠᱟ ᱠᱞᱟᱥ ᱨᱮᱢ ᱯᱟᱲᱦᱟᱜᱼᱟ? 3᱾ 3᱾ ᱟᱪᱪᱷᱟ, ᱟᱢ ᱦᱚᱸ ᱥᱠᱩᱞ ᱵᱟᱢ ᱪᱟᱞᱟᱜᱼᱟ ᱢᱤᱞᱚᱱ ᱞᱮᱠᱟ? ᱥᱮ ᱪᱟᱞᱟᱜ ᱜᱮᱭᱟᱢ? ᱦᱚᱸ᱾ ᱟᱪᱪᱷᱟ, ᱥᱠᱩᱞ ᱡᱚᱠᱷᱚᱱ ᱵᱟᱢ ᱪᱟᱞᱟᱜᱼᱟ, ᱭᱩ ᱵᱟᱵᱟ ᱠᱤᱱ ᱮᱜᱮᱨᱟ? ᱦᱚᱸ᱾ ᱮᱜᱮᱨ ᱜᱮᱭᱟ ᱠᱤᱱ? ᱮᱜᱮᱨ ᱞᱮᱠᱷᱟᱱ ᱠᱤᱱ ᱟᱫᱚ ᱥᱠᱩᱞᱮᱢ ᱪᱟᱞᱟᱜᱼᱟ, ᱦᱮᱸ ᱥᱮ? ᱦᱳᱭ᱾ ᱦᱮᱸ᱾ ᱥᱩᱯᱚᱨᱱᱟ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱚᱱᱚᱬᱦᱮ᱾ ᱚᱱᱚᱬᱦᱮᱢ ᱞᱟᱹᱭᱟ? ᱟᱪᱪᱷᱟ, ᱚᱠᱚᱭᱟᱜ ᱚᱞ ᱚᱱᱚᱬᱦᱮᱢ ᱞᱟᱹᱭ ᱫᱟᱲᱮᱭᱟᱜᱼᱟ? ᱦᱚᱸ᱾ ᱚᱠᱚᱭᱟᱜ? ᱜᱳᱯᱟᱞ ᱪᱚᱱᱫᱨᱚ ᱢᱩᱨᱢᱩ᱾ ᱜᱳᱯᱟᱞ ᱪᱚᱱᱫᱨᱚ ᱢᱩᱨᱢᱩ᱾ ᱟᱪᱪᱷᱟ, ᱢᱟᱥᱮ ᱞᱟᱹᱭ ᱢᱮ ᱚᱱᱚᱬᱦᱮ᱾ ᱯᱩᱠᱷᱨᱤ ᱜᱟᱹᱦᱤᱨ ᱱᱟᱹᱭ ᱜᱟᱹᱦᱤᱨ ᱜᱟᱹᱦᱤᱨ ᱫᱚᱨᱭᱟ ᱫᱟᱜ᱾ ᱢᱚᱱᱮᱨ ᱠᱟᱛᱷᱟ ᱫᱟᱜ ᱞᱮᱠᱟ ᱫᱚ ᱜᱟᱹᱦᱤᱨ ᱵᱟᱹᱱᱩᱜᱼᱟ᱾ ᱠᱩᱧ ᱫᱟᱜ, ᱰᱟᱹᱰᱤ ᱫᱟᱜ ᱟᱹᱰᱤ ᱜᱮ ᱥᱤᱵᱤᱞᱟ᱾ ᱨᱚᱯᱚᱲ ᱥᱤᱵᱤᱞ ᱫᱟᱜ ᱞᱮᱠᱟ ᱫᱚ ᱥᱤᱵᱤᱞ ᱵᱟᱹᱱᱩᱜᱼᱟ᱾ ᱥᱮᱨᱢᱟ ᱫᱟᱜ, ᱟᱡᱟᱨ ᱫᱟᱜ ᱡᱚᱠᱷᱟ ᱜᱟᱱᱚᱜᱼᱟ᱾ ᱢᱮᱫ ᱫᱟᱜ ᱡᱚᱠᱷᱟ ᱞᱮᱠᱟ ᱫᱚ ᱮᱠᱟᱞ ᱵᱟᱹᱱᱩᱜᱼᱟ᱾ ᱟᱹᱰᱤ ᱱᱟᱯᱟᱭ ᱢᱤᱫᱴᱟᱝ ᱚᱱᱚᱬᱦᱮᱢ ᱟᱸᱡᱚᱢᱟᱫ ᱵᱚᱱᱟ, ᱥᱩᱯᱚᱨᱱᱟ᱾ ᱟᱨ ᱫᱤᱱᱟᱹᱢ ᱥᱠᱩᱞ ᱪᱟᱞᱟᱜ ᱢᱮ, ᱦᱳᱭ ᱥᱮ? ᱦᱚᱸ᱾ ᱢᱟᱹᱭ, ᱟᱢᱟᱜ ᱧᱩᱛᱩᱢ ᱫᱚ ᱪᱮᱫ? ᱯᱚᱭᱨᱟᱱᱤ ᱢᱟᱱᱰᱤ᱾ ᱯᱚᱭᱨᱟᱱᱤ ᱢᱟᱱᱰᱤ᱾ ᱚᱠᱟ ᱠᱞᱟᱥ ᱨᱮᱢ ᱯᱟᱲᱦᱟᱜᱼᱟ? ᱥᱤᱥᱩ 1᱾ ᱟᱢ ᱦᱚᱸ 1 ᱨᱮᱢ ᱯᱟᱲᱦᱟᱜᱼᱟ? ᱥᱤᱥᱩ 1᱾ ᱚ, ᱟᱢ ᱫᱚ ᱥᱤᱥᱩ 1 ᱨᱮᱢ ᱯᱟᱲᱦᱟᱜᱼᱟ? ᱦᱳᱭ᱾ ᱥᱠᱩᱞᱮᱢ ᱪᱟᱞᱟᱜᱼᱟ ᱥᱮ ᱵᱟᱝ? ᱦᱳᱭ᱾ ᱪᱟᱞᱟᱜ ᱜᱮᱭᱟᱢ? ᱦᱮᱸ᱾ ᱵᱟᱢ ᱪᱟᱞᱟᱜᱼᱟ? ᱦᱮᱸ᱾ ᱦᱮᱸ, ᱪᱟᱞᱟᱜ ᱢᱮ, ᱫᱤᱱᱟᱹᱢ ᱥᱠᱩᱞ ᱪᱟᱞᱟᱜ ᱢᱮ, ᱦᱮᱸ ᱥᱮ? ᱢᱤᱞᱚᱱ ᱞᱮᱠᱟ ᱫᱚ ᱟᱞᱚ, ᱦᱮᱸ ᱥᱮ? ᱫᱤᱱᱟᱹᱢ ᱥᱠᱩᱞ ᱪᱟᱞᱟᱜ ᱢᱮ᱾ ᱛᱤᱨᱮ ᱥᱠᱩᱞ ᱮᱦᱚᱵᱚᱜ ᱛᱟᱯᱮᱭᱟ? 10ᱴᱟ᱾ 10ᱴᱟ ᱨᱮ, ᱦᱳᱭ ᱛᱚᱢ ᱵᱟᱰᱟᱭᱟ, 10ᱴᱟ ᱨᱮ᱾ ᱦᱮᱸ, ᱯᱚᱭᱨᱟᱱᱤ, ᱟᱢ ᱫᱚ ᱪᱮᱫ ᱮᱢ ᱟᱸᱡᱚᱢ ᱟᱵᱚᱱᱟ? ᱚᱱᱚᱬᱦᱮ᱾ ᱚᱱᱚᱬᱦᱮ? ᱟᱪᱪᱷᱟ, ᱢᱟᱥᱮ ᱞᱟᱹᱭ ᱢᱮ᱾ ᱪᱩᱨᱩ ᱪᱩᱨᱩ ᱪᱩᱨᱩ, ᱵᱟᱸᱫᱤ ᱪᱮᱛᱟᱱ ᱟᱢᱟᱜ ᱡᱟᱹᱨᱤ, ᱵᱚᱦᱚᱜ ᱵᱟᱝ ᱮᱢ ᱛᱤᱨᱩᱵ, ᱡᱚᱢᱟᱢ ᱥᱮᱛᱟᱜ ᱟᱹᱭᱩᱵ, ᱞᱟᱜᱟᱢ ᱨᱮᱦᱚᱸ ᱵᱚᱛᱚᱨ ᱜᱮ ᱵᱟᱝ, ᱜᱟᱱᱮᱢ ᱩᱭᱩᱝ ᱪᱩᱸᱰᱩᱠ, ᱵᱟᱸᱫᱤ ᱞᱟᱛᱟᱨ ᱦᱟᱹᱱᱤ ᱛᱚᱨᱟᱨ ᱯᱩᱥᱤ ᱢᱮᱱᱟᱭ ᱫᱩᱲᱩᱵ᱾ ᱯᱚᱭᱨᱟᱱᱤ ᱥᱤᱥᱩ 1 ᱨᱮ ᱯᱟᱲᱦᱟᱜᱼᱟ᱾ ᱯᱚᱭᱨᱟᱱᱤ ᱢᱟᱱᱰᱤ ᱢᱤᱫᱴᱟᱝ ᱱᱟᱯᱟᱭ ᱚᱱᱚᱬᱦᱮ ᱟᱸᱡᱚᱢᱟᱫ ᱵᱚᱱᱟ᱾ ᱟᱪᱪᱷᱟ, ᱛᱮᱦᱮᱧᱟᱜ ᱢᱤᱨᱩ ᱟᱲᱟᱝ ᱟᱠᱷᱲᱟ ᱨᱮ ᱡᱟᱦᱟᱸᱭ ᱠᱚᱯᱮ ᱥᱮᱴᱮᱨ ᱟᱠᱟᱱᱟ, ᱩᱱᱠᱩ ᱟᱨ ᱢᱤᱫ ᱫᱷᱟᱣ ᱟᱯᱮᱭᱟᱜ ᱧᱩᱛᱩᱢ ᱟᱯᱮ ᱛᱮ ᱞᱟᱹᱭ ᱛᱟᱵᱚᱱ ᱯᱮ᱾ ᱢᱟᱹᱭ, ᱟᱢᱟᱜ ᱧᱩᱛᱩᱢ ᱢᱟ ᱞᱟᱹᱭ ᱢᱮ, ᱚᱠᱚᱭ ᱠᱟᱱᱟᱢ ᱟᱢ ᱫᱚ? ᱰᱟᱞᱤ ᱢᱟᱱᱰᱤ᱾ ᱵᱟᱹᱵᱩ, ᱟᱢ? ᱵᱩᱫᱽᱫᱷᱚᱫᱮᱵ ᱢᱟᱱᱰᱤ᱾ ᱢᱟᱹᱭ, ᱟᱢ? ᱥᱩᱱᱤᱛᱟ ᱦᱮᱢᱵᱨᱚᱢ᱾ ᱦᱮᱸ, ᱵᱟᱹᱵᱩ, ᱟᱢᱟᱜ ᱧᱩᱛᱩᱢ? ᱠᱤᱨᱚᱱ ᱠᱤᱥᱠᱩ᱾ ᱠᱤᱨᱚᱱ ᱠᱤᱥᱠᱩ ᱛᱟᱦᱮᱸ ᱠᱟᱱᱟᱭ᱾ ᱟᱨ ᱢᱟᱹᱭ, ᱟᱢᱟᱜ? ᱚᱨᱪᱚᱱᱟ ᱦᱟᱸᱥᱫᱟ᱾ ᱚᱨᱪᱚᱱᱟ ᱦᱟᱸᱥᱫᱟ ᱫᱚ ᱥᱮᱨᱮᱧ ᱮ ᱟᱸᱡᱚᱢᱟᱫ ᱵᱚᱱᱟ᱾ ᱵᱟᱹᱵᱩ, ᱟᱢ? ᱫᱮᱵᱽᱨᱟᱡᱽ ᱵᱮᱥᱨᱟ᱾ ᱫᱮᱵᱽᱨᱟᱡᱽ ᱵᱮᱥᱨᱟ ᱫᱚ ᱢᱤᱫᱴᱟᱝ ᱱᱟᱯᱟᱭ ᱠᱟᱹᱦᱱᱤ ᱟᱸᱡᱚᱢ ᱟᱠᱟᱫ ᱵᱚᱱᱟᱭ᱾ ᱢᱟᱹᱭ, ᱟᱢᱟᱜ ᱧᱩᱛᱩᱢ? ᱜᱤᱛᱟ ᱦᱟᱸᱥᱫᱟ᱾ ᱜᱤᱛᱟ ᱦᱟᱸᱥᱫᱟ ᱫᱚᱝ ᱥᱮᱨᱮᱧ ᱮ ᱟᱸᱡᱚᱢ ᱟᱠᱟᱫ ᱵᱚᱱᱟ᱾ ᱵᱟᱹᱵᱩ, ᱟᱢᱟᱜ ᱧᱩᱛᱩᱢ? ᱚᱵᱷᱤᱡᱤᱛ ᱢᱩᱨᱢᱩ᱾ ᱚᱵᱷᱤᱡᱤᱛ ᱢᱩᱨᱢᱩ ᱚᱱᱚᱬᱦᱮ ᱞᱟᱹᱭ ᱟᱠᱟᱫᱟ᱾ ᱟᱪᱪᱷᱟ, ᱢᱟᱹᱭ, ᱟᱢᱟᱜ ᱧᱩᱛᱩᱢ ᱢᱟ ᱞᱟᱹᱭ ᱢᱮ᱾ ᱠᱚᱞᱯᱚᱱᱟ ᱢᱟᱱᱰᱤ᱾ ᱠᱚᱞᱯᱚᱱᱟ ᱢᱟᱱᱰᱤ ᱫᱚ ᱠᱩᱫᱩᱢᱮ ᱟᱸᱡᱚᱢ ᱟᱠᱟᱫ ᱵᱚᱱᱟ᱾ ᱟᱨ ᱡᱟᱦᱟᱸ ᱠᱩᱫᱩᱢ ᱨᱮᱱᱟᱜ ᱛᱮᱞᱟ ᱫᱚ ᱨᱟᱹᱞᱤ ᱮᱢ ᱟᱠᱟᱫᱟᱭ᱾ ᱟᱪᱪᱷᱟ, ᱵᱟᱹᱵᱩ, ᱟᱢᱟᱜ ᱧᱩᱛᱩᱢ ᱢᱟ ᱞᱟᱹᱭ ᱢᱮ᱾ ᱢᱤᱞᱚᱱ ᱠᱤᱥᱠᱩ᱾ ᱢᱤᱞᱚᱱ ᱠᱤᱥᱠᱩ, ᱠᱞᱟᱥ 1 ᱨᱮᱢ ᱯᱟᱲᱦᱟᱜᱼᱟ᱾ ᱟᱨ ᱢᱟᱹᱭ, ᱟᱢᱟᱜ ᱧᱩᱛᱩᱢ? ᱥᱩᱯᱚᱨᱱᱟ ᱢᱩᱨᱢᱩ᱾ ᱥᱩᱯᱚᱨᱱᱟ ᱢᱩᱨᱢᱩ, ᱱᱟᱯᱟᱭ ᱚᱱᱚᱬᱦᱮᱢ ᱟᱸᱡᱚᱢ ᱟᱠᱟᱫ ᱞᱮᱭᱟ᱾ ᱦᱮᱸ, ᱟᱨ ᱢᱟᱹᱭ, ᱢᱩᱪᱟᱹᱫ ᱨᱮ ᱟᱢᱟᱜ ᱧᱩᱛᱩᱢ ᱞᱟᱹᱭ ᱢᱮ᱾ ᱯᱚᱭᱨᱟᱱᱤ ᱢᱟᱱᱰᱤ᱾ ᱯᱚᱭᱨᱟᱱᱤ ᱢᱟᱱᱰᱤ᱾ ᱱᱩᱠᱩ ᱵᱟᱹᱵᱩ ᱢᱟᱹᱭ ᱛᱟᱠᱚ ᱛᱮᱦᱮᱧ ᱢᱤᱨᱩ ᱟᱲᱟᱝ ᱟᱠᱷᱲᱟ ᱨᱮ ᱥᱮᱞᱮᱫ ᱠᱚ ᱛᱟᱦᱮᱸ ᱠᱟᱱᱟ᱾ ᱟᱠᱚᱣᱟᱜ ᱥᱮᱨᱮᱧ, ᱚᱱᱚᱬᱦᱮ, ᱠᱩᱫᱩᱢ ᱠᱚᱠᱚ ᱟᱸᱡᱚᱢᱟᱫ ᱵᱚᱱᱟ, ᱟᱹᱰᱤ ᱱᱟᱯᱟᱭ᱾ ᱛᱮᱦᱮᱧ ᱫᱚ ᱛᱟᱦᱚᱞᱮ ᱠᱷᱟᱱ ᱱᱤᱱᱟᱹᱜ ᱜᱮ᱾ ᱢᱟᱹᱭ ᱛᱟᱠᱚ, ᱵᱟᱹᱵᱩ ᱛᱟᱠᱚ, ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ ᱟᱨ ᱭᱩ ᱵᱟᱵᱟᱣᱟᱜ ᱠᱟᱛᱷᱟ ᱟᱸᱡᱚᱢ ᱯᱮ᱾ ᱫᱤᱱᱟᱹᱢ ᱥᱠᱩᱞ ᱪᱟᱞᱟᱜ ᱯᱮ, ᱚᱞᱚᱜ ᱥᱮᱬᱟᱭ ᱯᱮ, ᱦᱳᱭ ᱥᱮ? ᱦᱳᱭ᱾ ᱛᱮᱦᱮᱧ ᱫᱚ ᱛᱟᱦᱚᱞᱮ ᱠᱷᱟᱱ ᱱᱚᱰᱮ ᱜᱮᱵᱚᱱ ᱢᱩᱪᱟᱹᱫᱟ᱾ ᱡᱚᱜᱽᱫᱤᱥᱯᱩᱨ ᱠᱤᱭᱟᱹ ᱡᱷᱟᱨᱱᱟ ᱨᱩᱥᱤᱠᱟ ᱜᱟᱶᱛᱟ ᱨᱮᱱ ᱵᱟᱹᱵᱩ ᱢᱟᱹᱭ ᱛᱟᱠᱚ ᱟᱭᱢᱟ ᱥᱮᱨᱮᱧ, ᱚᱱᱚᱬᱦᱮ, ᱠᱟᱹᱦᱱᱤ ᱠᱚᱠᱚ ᱟᱸᱡᱚᱢᱟᱫ ᱵᱚᱱᱟ, ᱠᱩᱫᱩᱢ ᱠᱚᱠᱚ ᱟᱸᱡᱚᱢᱟᱫ ᱵᱚᱱᱟ᱾ ᱛᱮᱦᱮᱧ ᱫᱚ ᱛᱟᱦᱚᱞᱮ ᱠᱷᱟᱱ ᱱᱤᱱᱟᱹᱜ ᱜᱮ, ᱟᱨᱦᱚᱸ ᱛᱟᱭᱚᱢ ᱫᱟᱨᱟᱢ ᱵᱚᱱ ᱧᱟᱯᱟᱢᱟ ᱱᱚᱣᱟ ᱢᱤᱨᱩ ᱟᱲᱟᱝ ᱟᱠᱷᱲᱟ ᱨᱮ᱾ ᱛᱮᱦᱮᱧ ᱫᱚ ᱛᱟᱦᱚᱞᱮ ᱠᱷᱟᱱ ᱱᱤᱱᱟᱹᱜ ᱜᱮ, ᱦᱳᱭ ᱥᱮ? ᱦᱳᱭ᱾ ᱟᱸᱡᱚᱢ ᱠᱮᱫ ᱛᱟᱵᱚᱱᱟᱯᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱠᱚ ᱛᱟᱦᱮᱸ ᱠᱟᱱᱟ ᱡᱚᱜᱚᱫᱤᱥᱯᱩᱨ ᱠᱤᱭᱟᱹ ᱡᱷᱟᱨᱱᱟ ᱨᱩᱥᱤᱠᱟ ᱜᱟᱶᱛᱟ, ᱰᱮᱵᱲᱟ, ᱯᱚᱪᱷᱤᱢ ᱢᱮᱫᱽᱱᱤᱯᱩᱨ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱧᱩᱦᱩᱢ ᱢᱟᱦᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱛᱟᱨᱟᱥᱤᱧ 3 ᱴᱟᱲᱟᱝ ᱚᱠᱛᱮ ᱞᱟᱭᱤᱵᱷ ᱯᱷᱳᱱ ᱤᱱ ᱟᱠᱷᱲᱟ ᱨᱮ ᱥᱮᱴᱮᱨᱮ ᱛᱟᱦᱮᱱᱟ ᱰᱟᱠᱛᱟᱨ ᱢᱳᱱᱟᱞᱤᱥᱟ ᱦᱟᱸᱥᱫᱟ᱾ ᱥᱟᱛᱟᱢ ᱫᱚ ᱰᱟᱴᱟ ᱨᱮᱭᱟᱜ ᱨᱳᱜᱽ ᱟᱡᱟᱨ᱾ ᱦᱳᱭ, ᱜᱟᱞᱢᱟᱨᱟᱣ ᱨᱮᱭᱟᱜ ᱥᱟᱛᱟᱢ ᱫᱚ ᱰᱟᱴᱟ ᱨᱮᱭᱟᱜ ᱨᱳᱜᱽ ᱟᱡᱟᱨ᱾ ᱟᱸᱡᱚᱢ ᱥᱟᱶᱛᱮ ᱯᱷᱳᱱ ᱫᱚ ᱟᱞᱚᱯᱮ ᱦᱤᱲᱤᱧ ᱢᱟ ᱵᱟᱲᱮ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱟᱸᱡᱚᱢᱚᱜᱼᱟ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱟᱨ ᱡᱩᱣᱟᱹᱱ ᱠᱚᱣᱟᱜ ᱟᱠᱷᱲᱟ ᱨᱮ ᱟᱸᱡᱚᱢᱚᱜᱼᱟ ᱥᱟᱱᱛᱟᱲᱤ ᱯᱟᱹᱨᱥᱤ ᱨᱮ ᱮᱠᱤᱱ ᱵᱟᱵᱚᱛ ᱤᱧᱟᱹᱜ ᱦᱩᱫᱤᱥ᱾ ᱞᱟᱹᱭᱟᱭ ᱯᱨᱚᱥᱟᱱᱛᱚ ᱠᱩᱢᱟᱨ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾